ᱡᱚᱦᱟᱨ ᱥᱟᱱᱛᱟᱲ ᱴᱩᱰᱮ, ᱛᱮᱦᱮᱧᱟᱜ ᱢᱤᱫ ᱫᱟᱢᱟᱱ ᱠᱷᱚᱵᱚᱨ ᱛᱤᱧ ᱥᱮᱴᱮᱨ ᱮᱱᱟ, ᱤᱧ ᱜᱮ ᱥᱚᱨᱮᱱ ᱥᱤᱯᱟᱹᱦᱤ᱾ ᱛᱮᱦᱮᱧᱟᱜ ᱫᱟᱢᱟᱱ ᱠᱷᱚᱵᱚᱨ ᱫᱚ ᱦᱩᱭᱩᱜ ᱠᱟᱱᱟ ᱥᱟᱱᱛᱟᱲ ᱡᱟᱹᱛᱤ ᱠᱚᱣᱟᱜ ᱡᱟᱦᱟᱸ ᱫᱚ ᱜᱚᱡ ᱵᱟᱧᱪᱟᱣ ᱯᱚᱨᱚᱵᱽ ᱵᱚ ᱢᱮᱛᱟᱜ ᱠᱟᱱᱟ, ᱚᱱᱟ ᱫᱚ ᱦᱩᱭᱩᱜ ᱠᱟᱱᱟ ᱥᱟᱠᱨᱟᱛ, ᱡᱟᱦᱟᱸ ᱫᱚ ᱥᱟᱱᱛᱟᱲ ᱡᱟᱹᱛᱤ ᱠᱚᱣᱟᱜ 12 ᱜᱚᱴᱟᱝ ᱪᱟᱸᱫᱚ ᱢᱩᱫᱽᱨᱮ ᱢᱩᱪᱟᱹᱫ ᱪᱟᱸᱫᱚ ᱫᱚ ᱦᱩᱭᱩᱜ ᱠᱟᱱᱟ ᱯᱩᱥ ᱵᱚᱸᱜᱟ ᱥᱮ ᱯᱩᱥ ᱪᱟᱸᱫᱚ ᱵᱚᱱ ᱢᱮᱛᱟᱜ ᱠᱟᱱᱟ᱾ ᱯᱩᱥ ᱵᱚᱸᱜᱟ ᱨᱮ ᱢᱩᱪᱟᱹᱫ ᱠᱟᱹᱢᱤ ᱦᱩᱭᱩᱜ ᱠᱟᱱᱟ ᱥᱟᱠᱨᱟᱛ, ᱡᱟᱦᱟᱸ ᱫᱚ ᱜᱚᱡ ᱵᱟᱧᱪᱟᱣ ᱯᱚᱨᱚᱵᱽ ᱵᱚᱱ ᱢᱮᱛᱟᱜ ᱠᱟᱱᱟ᱾ ᱱᱤᱭᱟᱹ ᱯᱚᱨᱚᱵᱽ ᱨᱮ ᱟᱯᱟᱱ ᱟᱹᱯᱤᱱ ᱚᱲᱟᱜ ᱨᱮᱱᱟᱜ ᱵᱚᱸᱜᱟ ᱵᱩᱨᱩ ᱢᱮᱱᱟᱜ ᱛᱟᱵᱚᱱᱟ, ᱞᱟᱹᱭ ᱜᱟᱱᱚᱜᱼᱟ᱾ ᱪᱮᱫᱟᱜ ᱥᱮ ᱱᱤᱭᱟᱹ ᱤᱫᱤ ᱠᱟᱛᱮ ᱵᱷᱟᱨᱚᱛ ᱡᱟᱠᱟᱛ ᱛᱟᱭᱫᱩᱨᱟᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱴᱷᱮᱱ ᱥᱟᱠᱨᱟᱛ ᱤᱫᱤ ᱠᱟᱛᱮ ᱥᱮ ᱥᱟᱱᱛᱟᱲ ᱠᱚᱣᱟᱜ ᱫᱷᱚᱨᱚᱢ ᱜᱨᱚᱱᱛᱷᱚ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱠᱷᱚᱱ ᱚᱠᱟ ᱞᱮᱠᱟ ᱠᱟᱛᱷᱟ ᱚᱞ ᱛᱚᱞ ᱢᱮᱱᱟᱜᱼᱟ ᱥᱮ ᱜᱟᱜ ᱢᱮᱱᱟᱜᱼᱟ, ᱚᱱᱟ ᱠᱟᱛᱷᱟ ᱜᱮ ᱵᱤᱱᱛᱤ ᱛᱟᱞᱟ ᱛᱮᱵᱚᱱ ᱟᱸᱡᱚᱢᱟ᱾ ᱠᱩᱠᱞᱤ ᱛᱟᱦᱮᱸ ᱠᱟᱱᱟ, ᱥᱟᱠᱨᱟᱛ ᱫᱚ ᱪᱮᱫ ᱟᱨ ᱪᱮᱫᱟᱜ? ᱪᱚᱞᱚ, ᱪᱮᱫ ᱮ ᱢᱮᱱᱫᱟᱭ, ᱚᱱᱟ ᱵᱚᱱ ᱟᱸᱡᱚᱢᱟ ᱱᱤᱛ ᱫᱚ᱾ ᱥᱮ ᱢᱟᱨᱟᱝ ᱵᱩᱨᱩ, ᱥᱟᱠᱨᱟᱛ ᱫᱚ ᱦᱩᱭᱩᱜ ᱠᱟᱱᱟ ᱟᱵᱚᱣᱟᱜ ᱥᱮᱨᱢᱟ ᱢᱩᱪᱟᱹᱫ ᱨᱮᱱᱟᱜ ᱯᱚᱨᱚᱵᱽ ᱠᱟᱱᱟ᱾ ᱟᱵᱚ ᱥᱟᱹᱨᱤ ᱫᱷᱚᱨᱚᱢ ᱨᱮᱱᱟᱜ ᱦᱤᱸᱥ ᱞᱮᱠᱟᱛᱮ, ᱟᱵᱚᱣᱟᱜ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱠᱟᱛᱷᱟ ᱞᱮᱠᱟᱛᱮ, ᱟᱵᱚ ᱦᱚᱲ ᱦᱚᱯᱚᱱᱟᱜ ᱥᱮᱨᱢᱟ ᱫᱚ ᱢᱟᱜᱽ ᱠᱷᱚᱱ ᱮᱦᱚᱵ ᱠᱟᱛᱮ ᱯᱩᱥ ᱨᱮ ᱢᱩᱪᱟᱹᱫᱚᱜ ᱠᱟᱱᱟ᱾ ᱟᱵᱚᱣᱟᱜ 12 ᱜᱚᱴᱟᱝ ᱡᱟᱦᱟᱸ ᱢᱟᱥ ᱛᱟᱵᱚᱱ, ᱚᱱᱟ ᱢᱚᱫᱽᱫᱷᱮ ᱨᱮ ᱟᱵᱚ ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱱᱚᱜᱼᱚᱭ ᱯᱩᱥ ᱞᱮᱠᱷᱟᱱ ᱜᱮ ᱟᱵᱚᱣᱟᱜ ᱫᱚ ᱥᱮᱨᱢᱟ ᱢᱩᱪᱟᱹᱫ ᱱᱟᱦᱟᱜ᱾ ᱛᱟᱦᱞᱮ ᱚᱱᱟ ᱥᱟᱠᱨᱟᱛ ᱨᱮ ᱟᱵᱚ ᱡᱷᱚᱛᱚ ᱚᱲᱟᱜ ᱨᱮᱱ ᱡᱟᱦᱟᱸᱭ ᱛᱤᱸᱜᱤᱱ ᱫᱚᱦᱚ ᱟᱠᱟᱱ ᱟᱵᱚᱣᱟᱜ ᱡᱟᱝ ᱵᱟᱦᱟ, ᱥᱮ ᱟᱵᱚ ᱜᱚᱡ ᱜᱩᱨ ᱟᱠᱟᱱ ᱦᱚᱲ ᱠᱚ ᱡᱟᱦᱟᱸᱭ ᱠᱩᱰᱟᱹᱢ ᱥᱟᱛᱮ ᱵᱚᱱ ᱫᱚᱦᱚ ᱟᱠᱟᱫ ᱠᱚᱣᱟ ᱥᱮ ᱵᱟᱵᱚᱱ ᱵᱟᱭ ᱟᱠᱟᱫ ᱠᱚᱣᱟ, ᱛᱮᱞ ᱱᱟᱦᱟᱱ ᱠᱟᱛᱮ ᱵᱚᱱ ᱫᱚᱦᱚ ᱟᱠᱟᱫ ᱠᱚᱣᱟ ᱥᱮ ᱡᱟᱝ ᱵᱟᱦᱟ ᱵᱚᱱ ᱫᱚᱦᱚ ᱟᱠᱟᱫᱟ, ᱚᱱᱟ ᱥᱟᱠᱨᱟᱛ ᱨᱮ, ᱡᱟᱦᱟᱸ ᱧᱤᱫᱟᱹ ᱥᱟᱠᱨᱟᱛ ᱟᱨᱠᱤ, ᱮᱱᱦᱤᱞᱳᱜ ᱡᱟᱝ ᱵᱟᱦᱟ ᱵᱮᱨᱮᱞ ᱫᱟᱵᱚᱱ ᱟᱯᱟᱞᱮᱫ ᱛᱮ, ᱚᱱᱟ ᱠᱷᱚᱱᱟᱜ ᱟᱨᱚ ᱥᱟᱠᱨᱟᱛ ᱨᱮ ᱚᱱᱠᱟ ᱵᱚᱸᱜᱟ ᱵᱩᱨᱩ ᱨᱮᱱᱟᱜ, ᱦᱟᱯᱲᱟᱢ ᱠᱚᱣᱟᱜ ᱟᱹᱭᱩᱨ ᱨᱮᱱᱟᱜ ᱥᱚᱛᱚᱜ ᱨᱮᱱᱟᱜ ᱠᱟᱹᱢᱤ ᱦᱚᱨᱟ ᱤᱫᱤ ᱠᱟᱛᱮᱫ ᱟᱠᱷᱟᱱ ᱡᱟᱛᱨᱟ ᱨᱮ ᱱᱚᱣᱟ ᱫᱚ ᱡᱮᱞᱮᱧ ᱰᱟᱦᱟᱨ ᱨᱮ ᱛᱟᱲᱟᱢ ᱠᱟᱛᱮᱫ ᱛᱮᱞᱠᱩᱯᱤ ᱜᱟᱹᱭ ᱜᱷᱟᱴ ᱨᱮ ᱥᱤᱫ ᱥᱩᱪᱤ ᱠᱟᱛᱮᱫ ᱟᱨᱦᱚᱸ ᱚᱲᱟᱜ ᱨᱮᱵᱚᱱ ᱵᱟᱭ ᱠᱚᱛᱮ ᱱᱟᱣᱟ ᱥᱮᱨᱢᱟ ᱵᱚᱱ ᱮᱦᱚᱵᱟ᱾ ᱟᱵᱚ ᱦᱚᱲ ᱦᱚᱯᱚᱱᱟᱜ ᱱᱚᱜᱼᱚᱭ ᱡᱮ ᱥᱟᱠᱨᱟᱛ ᱠᱟᱱ ᱫᱚ, ᱯᱩᱥ ᱵᱚᱸᱜᱟ ᱨᱮᱱᱟᱜ ᱢᱩᱪᱟᱹᱫ ᱠᱟᱱ ᱫᱚ, ᱱᱚᱣᱟ ᱢᱩᱪᱟᱹᱫ ᱨᱮ ᱨᱮᱱᱟᱜ ᱠᱟᱹᱢᱤ ᱦᱚᱨᱟ ᱨᱮ ᱟᱵᱚᱣᱟᱜ ᱱᱚᱣᱟ ᱥᱟᱠᱨᱟᱛ ᱠᱟᱹᱢᱤ ᱠᱟᱱ ᱛᱟᱵᱚᱱᱟ᱾ ᱱᱚᱣᱟ ᱫᱚ ᱦᱟᱯᱲᱟᱢ ᱠᱚᱣᱟᱜ ᱵᱚᱸᱜᱟ ᱵᱩᱨᱩ ᱠᱟᱱᱟ᱾ ᱚᱲᱟᱜ ᱨᱮᱱ ᱥᱟᱱᱟᱢ ᱟᱯᱟᱱ ᱟᱹᱯᱤᱱ ᱜᱷᱟᱨᱚᱸᱡᱽ ᱨᱮᱱ, ᱟᱯᱟᱱ ᱟᱹᱯᱤᱱ ᱯᱟᱹᱨᱤᱥ ᱨᱮᱱ, ᱱᱩᱠᱩ ᱨᱮᱱ ᱱᱚᱣᱟ ᱵᱚᱸᱜᱟ ᱵᱩᱨᱩ ᱠᱟᱹᱢᱤ ᱠᱟᱱᱟ᱾ ᱚᱱᱟ ᱫᱚ ᱚᱱᱟᱛᱮ ᱥᱟᱠᱨᱟᱛ ᱠᱟᱱ ᱛᱟᱵᱚᱱᱟ᱾ ᱱᱤᱭᱟᱹ ᱥᱟᱠᱨᱟᱛ ᱨᱮᱜᱮ ᱢᱤᱫ ᱠᱩᱠᱞᱤ ᱛᱟᱦᱮᱸ ᱠᱟᱱᱟ, ᱡᱟᱦᱟᱸ ᱫᱚ ᱡᱩᱨᱩᱜ ᱡᱩᱨᱩᱜ ᱛᱮ ᱞᱟᱹᱭᱟᱵᱚᱱ ᱦᱚᱨᱤ ᱵᱳᱞ᱾ ᱪᱮᱫᱟᱜ ᱵᱚᱱ ᱢᱮᱱᱟ? ᱱᱤᱭᱟᱹ ᱠᱟᱛᱷᱟ ᱚᱨᱛᱷᱚ ᱫᱚ ᱪᱮᱫᱟᱜ? ᱱᱤᱭᱟᱹ ᱥᱟᱶᱛᱮ ᱪᱮᱫ ᱡᱚᱯᱲᱟᱣ ᱢᱮᱱᱟᱜᱼᱟ? ᱡᱚᱢᱥᱤᱢ ᱵᱤᱱᱛᱤ ᱛᱟᱞᱟᱛᱮ ᱥᱮ ᱵᱤᱱᱛᱤ ᱨᱮᱱᱟᱜ ᱠᱟᱛᱷᱟ ᱛᱟᱞᱟᱛᱮ ᱪᱮᱫ ᱮ ᱢᱮᱱᱫᱟᱭ, ᱚᱱᱟ ᱵᱚᱱ ᱟᱸᱡᱚᱢᱟ᱾ ᱪᱚᱞᱚ ᱱᱤᱛ ᱫᱚ ᱱᱤᱭᱟᱹ ᱦᱮᱸ᱾ ᱟᱫᱚ ᱚᱱᱮ ᱡᱟᱦᱟᱸ ᱱᱤᱛᱚᱜ ᱜᱮᱵᱚᱱ ᱞᱟᱹᱭᱮᱫ ᱛᱟᱦᱮᱱ ᱫᱚ, ᱡᱮ ᱱᱚᱣᱟ ᱫᱚ ᱦᱟᱯᱲᱟᱢ ᱠᱚᱣᱟᱜ ᱡᱮᱞᱮᱧ ᱰᱟᱦᱟᱨ ᱛᱟᱲᱟᱢ ᱨᱮᱱᱟᱜ ᱠᱟᱹᱢᱤ ᱠᱟᱱᱟ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱟᱵᱚ ᱥᱟᱠᱨᱟᱛ, ᱢᱟᱱᱮ ᱥᱚᱝᱠᱨᱟᱱᱛᱤ ᱞᱟᱦᱟ ᱦᱤᱞᱳᱜ, ᱥᱤᱧ ᱥᱟᱠᱨᱟᱛ ᱞᱟᱦᱟ ᱦᱤᱞᱳᱜ ᱧᱤᱫᱟᱹ ᱥᱟᱠᱨᱟᱛ ᱛᱟᱵᱚᱱ᱾ ᱚᱱᱟ ᱧᱤᱫᱟᱹ ᱥᱟᱠᱨᱟᱛ ᱢᱤᱫ ᱧᱤᱫᱟᱹ ᱵᱚᱱ ᱡᱩᱨᱩᱜ ᱟᱸᱜᱟᱭᱟ ᱟᱨ ᱯᱤᱴᱷᱟᱹ ᱞᱟᱴᱷᱮᱭᱟᱵᱚᱱ᱾ ᱟᱨ ᱟᱵᱚ ᱦᱟᱯᱲᱟᱢ ᱠᱚ ᱚᱲᱟᱜ ᱨᱮ ᱩᱱᱠᱩ ᱩᱭᱩᱜ ᱠᱟᱛᱮ ᱵᱚᱱ ᱡᱚᱢ ᱧᱩᱭᱟᱵᱚᱱ, ᱦᱟᱹᱠᱩ ᱠᱟᱴᱠᱚᱢ ᱟᱵᱚᱱ᱾ ᱦᱟᱹᱠᱩ ᱟᱨ ᱠᱟᱴᱠᱚᱢ ᱟᱵᱚᱱ, ᱱᱚᱣᱟ ᱫᱚ ᱟᱵᱚᱣᱟᱜ ᱡᱚᱢᱥᱤᱢ ᱵᱤᱱᱛᱤ ᱨᱮᱱᱟᱜ ᱡᱟᱦᱟᱸ ᱵᱷᱟᱸᱰᱟᱱ ᱵᱤᱱᱛᱤ ᱦᱤᱸᱥ ᱨᱮ ᱢᱮᱱᱟᱜ ᱫᱚ, ᱟᱵᱚ ᱢᱩᱨᱢᱩ ᱦᱚᱲ ᱨᱮᱱ ᱡᱟᱦᱟᱸᱭ ᱩᱱᱫᱮᱱ ᱥᱤᱝ ᱢᱟᱫᱟᱱ ᱥᱤᱝ ᱠᱤᱱ ᱛᱟᱦᱮᱸ ᱠᱟᱱ ᱫᱚ ᱢᱩᱨᱩᱢ ᱦᱚᱯᱚᱱ, ᱱᱩᱭᱟᱜ ᱜᱚᱡ ᱜᱩᱨ ᱨᱮᱱᱟᱜ ᱠᱟᱹᱢᱤ ᱨᱮ ᱠᱷᱚᱱᱟᱜ ᱜᱮ ᱱᱚᱣᱟ ᱟᱵᱚᱣᱟᱜ ᱛᱮᱞ ᱱᱟᱦᱟᱱ ᱵᱷᱟᱸᱰᱟᱱ ᱠᱟᱹᱢᱤ ᱦᱚᱨᱟ ᱫᱚ ᱟᱹᱛᱤᱧ ᱠᱟᱱᱟ᱾ ᱠᱟᱛᱷᱟ ᱦᱩᱭᱩᱜ ᱠᱟᱱᱟ ᱡᱮ ᱥᱤᱨᱡᱚᱱ ᱟᱹᱫ ᱨᱮ ᱡᱚᱠᱷᱚᱱ ᱴᱷᱟᱹᱠᱩᱨ ᱢᱩᱨᱩᱢ ᱮᱸᱜᱟ ᱛᱟᱞᱟᱛᱮ ᱢᱩᱨᱢᱩ ᱦᱚᱲᱮ ᱥᱤᱨᱡᱚᱱ ᱠᱮᱫ ᱠᱚᱫᱚ, ᱩᱱᱤ ᱢᱩᱨᱩᱢ ᱮᱸᱜᱟ ᱡᱚᱠᱷᱚᱱ ᱠᱚ ᱚᱱᱮ ᱵᱟᱹᱨᱩ ᱵᱟᱹᱨᱰᱤᱭᱟᱜ ᱥᱮ ᱩᱱᱤ ᱦᱩᱰᱤᱧ ᱢᱤᱥᱨᱟᱛᱟᱜ ᱯᱩᱸᱲᱜᱤᱭᱟᱜ ᱵᱟᱦᱟᱭ ᱡᱚᱢ ᱴᱷᱩᱲᱜᱟᱹᱭᱮᱫ ᱛᱮᱠᱚ ᱵᱷᱚᱥᱟ ᱜᱚᱡ ᱠᱮᱫᱮ ᱫᱚ, ᱥᱟᱦᱟᱨ ᱵᱮᱲᱟ ᱨᱮ ᱡᱟᱦᱟᱸ ᱨᱮᱠᱚ ᱜᱚᱡ ᱠᱮᱫᱮᱭᱟ, ᱚᱸᱰᱮ ᱱᱩᱠᱩ ᱩᱱᱤ ᱢᱩᱨᱩᱢ ᱦᱚᱯᱚᱱ ᱡᱟᱦᱟᱸᱭ, ᱱᱩᱭ ᱦᱚᱸ ᱴᱷᱟᱹᱠᱩᱨᱟᱜ ᱥᱟᱠᱷᱟ ᱫᱟᱲᱮ ᱛᱮᱜᱮ ᱫᱟᱹᱲ ᱠᱮᱴᱮᱡ ᱮᱱᱟᱭ᱾ ᱩᱱᱤ ᱠᱚ ᱚᱱᱟ ᱵᱚᱦᱚᱜ ᱡᱤᱞ ᱠᱚ ᱡᱚᱢ ᱦᱚᱪᱚᱭᱟ ᱢᱮᱱᱛᱮ ᱡᱟᱦᱟᱸ ᱠᱚ ᱞᱟᱫ ᱨᱟᱯᱟᱜ ᱞᱮᱫ ᱫᱚ, ᱚᱱᱟ ᱚᱵᱚᱥᱛᱷᱟ ᱨᱮ ᱩᱱᱤ ᱥᱟᱦᱟᱨ ᱵᱮᱲᱟ ᱨᱮ ᱫᱟᱜ ᱟᱹᱜᱩ ᱠᱚ, ᱚᱱᱟ ᱜᱟᱰᱟ ᱢᱩᱰᱩ ᱨᱮ ᱫᱟᱜ ᱟᱹᱜᱩ ᱠᱚ ᱠᱩᱞ ᱠᱮᱫᱮᱭᱟ᱾ ᱫᱟᱜ ᱟᱹᱜᱩ ᱥᱮᱱ ᱠᱟᱛᱮ ᱩᱱᱤ ᱨᱚᱫᱷᱚᱱ ᱮᱫᱟᱭ ᱡᱮ, "ᱤᱧ ᱫᱚ ᱮᱸᱜᱟᱧᱟᱜ ᱡᱤᱞ ᱫᱚ ᱪᱤᱠᱟᱹᱛᱤᱧ ᱡᱚᱢᱟ?" ᱛᱟ ᱱᱚᱝᱠᱟ ᱨᱚᱫᱷᱚᱱ ᱨᱮ ᱦᱟᱹᱠᱩ ᱠᱚ ᱨᱟᱠᱟᱵ ᱮᱱᱟ ᱠᱚ᱾ ᱦᱟᱹᱠᱩ ᱠᱚ ᱢᱮᱱ ᱠᱮᱫᱟ, "ᱟᱞᱮ ᱦᱚᱸ ᱴᱷᱟᱹᱠᱩᱨ ᱥᱤᱨᱡᱚᱱ ᱠᱟᱱᱟᱞᱮ, ᱟᱢ ᱦᱚᱸ ᱴᱷᱟᱹᱠᱩᱨ ᱨᱮᱱ ᱦᱚᱯᱚᱱ ᱠᱟᱱᱟᱢ, ᱪᱮᱫᱟᱜ ᱱᱚᱝᱠᱟᱢ ᱵᱟᱹᱵᱩ ᱜᱤᱫᱽᱨᱟᱹᱢ ᱨᱟᱜ ᱮᱫᱟᱢ, ᱨᱚᱫᱷᱚᱱ ᱫᱟᱢ?" ᱩᱱᱤ ᱚᱸᱰᱮ ᱢᱮᱱ ᱠᱮᱫᱟ, "ᱤᱧ ᱭᱩ ᱚᱱᱠᱟ ᱜᱚᱡ ᱠᱟᱫᱮᱭᱟ ᱠᱚ, ᱩᱱᱤᱭᱟᱜ ᱵᱚᱦᱚᱜ ᱡᱤᱞ ᱠᱚ ᱞᱟᱫ ᱮᱫᱟ ᱠᱚ, ᱨᱟᱯᱟᱜ ᱮᱫᱟ ᱠᱚ, ᱚᱱᱟ ᱤᱧ ᱠᱚ ᱤᱢᱟᱹᱧᱟ, ᱪᱤᱠᱟᱹᱛᱤᱧ ᱡᱚᱢᱟ?" ᱛᱟᱦᱚᱞᱮ ᱦᱟᱹᱠᱩ ᱠᱚ ᱢᱮᱱ ᱠᱮᱫᱟ, "ᱵᱟᱝ, ᱟᱢ ᱫᱚ ᱟᱞᱚᱢ ᱡᱚᱢᱟ, ᱟᱞᱮ ᱤᱫᱤ ᱞᱮᱢ᱾" ᱦᱟᱹᱠᱩ ᱡᱤᱣᱤ ᱠᱚ ᱟᱞᱟᱭ ᱠᱮᱫᱟ ᱠᱚ᱾ "ᱟᱞᱮ ᱨᱟᱯᱟᱜ ᱞᱮᱢ, ᱡᱟᱦᱟᱸ ᱠᱚᱨᱮ ᱴᱷᱮᱱ ᱠᱚ ᱟᱛᱨᱟ ᱟᱠᱟᱫ ᱫᱚᱠᱚ, ᱞᱟᱫ ᱮᱫ ᱫᱚᱠᱚ, ᱚᱸᱰᱮ ᱨᱟᱯᱟᱜ ᱞᱮᱢ ᱟᱨ ᱞᱮᱸᱜᱟ ᱛᱤᱨᱮ ᱪᱩᱯᱩᱫ ᱠᱟᱞᱮ ᱢᱮ᱾" ᱠᱟᱴᱠᱚᱢ ᱠᱚ ᱚᱱᱠᱟ ᱡᱤᱣᱤ ᱠᱚ ᱮᱢ ᱠᱮᱫᱟ᱾ ᱠᱟᱴᱠᱚᱢ ᱠᱚᱦᱚᱸ ᱚᱱᱠᱟ ᱞᱟᱹᱭ ᱠᱮᱫᱟ ᱠᱚ, "ᱨᱟᱯᱟᱜ ᱠᱟᱛᱮ ᱞᱮᱸᱜᱟ ᱛᱤᱨᱮ ᱪᱚᱯ ᱠᱟᱞᱮ ᱢᱮ, ᱡᱚᱡᱚᱢ ᱛᱤ ᱛᱮ ᱡᱚᱢ ᱟᱯᱟᱞᱮᱫ ᱠᱟᱛᱮ ᱵᱩᱱᱩᱢ ᱨᱮ ᱵᱩᱱᱩᱢ ᱰᱷᱤᱯ ᱧᱮᱞ ᱠᱟᱛᱮ ᱫᱩᱲᱩᱵ ᱢᱮ, ᱚᱸᱰᱮ ᱱᱚᱣᱟ ᱫᱚ ᱥᱚᱜᱮ ᱠᱟᱜ ᱢᱮ, ᱟᱨ ᱟᱞᱮ ᱫᱚ ᱞᱮᱸᱜᱟ ᱛᱤ ᱛᱮ ᱩᱱᱠᱩ ᱦᱟᱹᱠᱩ ᱠᱟᱴᱠᱚᱢ ᱡᱚᱢ ᱞᱮᱢ᱾ ᱛᱚ ᱟᱵᱚ ᱱᱚᱜᱼᱚᱭ ᱚᱱᱟ ᱤᱭᱟᱹ, ᱚᱱᱮ ᱚᱱᱟ ᱟᱵᱚ ᱵᱷᱟᱸᱰᱟᱱ ᱵᱤᱱᱛᱤ ᱨᱮᱱᱟᱜ ᱱᱚᱣᱟ ᱦᱤᱸᱥ ᱨᱮ ᱟᱵᱚ ᱢᱤᱫᱴᱟᱝ ᱦᱚᱲᱮ ᱜᱚᱡ ᱞᱮᱱᱠᱷᱟᱱ ᱫᱚ ᱦᱟᱹᱠᱩ ᱠᱟᱴᱠᱚᱢ, ᱡᱤᱞ ᱟᱨ ᱦᱟᱹᱠᱩ ᱟᱨ ᱠᱟᱴᱠᱚᱢ ᱢᱮᱥᱟ ᱠᱟᱛᱮ ᱨᱟᱯᱟᱜ ᱠᱟᱛᱮ ᱩᱢᱩᱞ ᱵᱟᱭ ᱨᱮ ᱥᱟᱛᱮ ᱞᱟᱛᱟᱨ ᱨᱮ ᱞᱮᱸᱜᱟ ᱛᱤ ᱛᱮ, ᱡᱚᱡᱚᱢ ᱛᱤ ᱛᱮ ᱵᱟᱱᱟᱨ ᱛᱮ ᱡᱚᱢ ᱮᱣᱮᱨᱟᱵᱚᱱ᱾ ᱛᱚ ᱱᱚᱜᱼᱚ ᱱᱚᱣᱟ ᱡᱚᱢ ᱮᱣᱮᱨ ᱨᱮᱱᱟᱜ ᱠᱟᱹᱢᱤ ᱦᱟᱹᱠᱩ ᱠᱟᱴᱠᱚᱢ ᱨᱮ ᱮᱱᱦᱤᱞᱳᱜ ᱦᱩᱭᱩᱜ ᱠᱟᱱᱟ᱾ ᱚᱱᱟᱛᱮ ᱡᱮᱞᱮᱧ ᱰᱟᱦᱟᱨ ᱨᱮ ᱟᱠᱚ ᱵᱚᱝᱥᱚ ᱨᱮᱱ ᱛᱤᱱᱟᱹᱜ ᱦᱚᱲᱟᱜ ᱚᱠᱟᱨᱮ ᱱᱚᱝᱠᱟ ᱡᱟᱝ ᱵᱟᱦᱟ ᱛᱮᱧ ᱫᱚᱦᱚ ᱢᱮᱱᱟᱜ ᱫᱚ, ᱚᱱᱟ ᱠᱚ ᱡᱟᱹᱛ ᱠᱟᱛᱮ ᱠᱚ ᱨᱟᱠᱟᱵ ᱤᱫᱤᱭᱮᱫᱟᱠᱚ᱾ ᱚᱱᱟ ᱦᱤᱥᱟᱹᱵ ᱨᱮ ᱱᱩᱠᱩ ᱫᱚ ᱟᱨᱚ ᱦᱩᱨᱤ ᱵᱚᱞ, ᱢᱟᱱᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱦᱩᱨ ᱦᱩᱨ ᱢᱚᱧᱪᱚᱯᱩᱨᱤ ᱫᱷᱟᱹᱨᱛᱤ ᱮ ᱯᱩᱨᱤ ᱟᱹᱪᱩᱨᱮᱫ ᱠᱷᱟᱹᱛᱤᱨ ᱛᱮ ᱟᱵᱚ ᱢᱟᱹᱱᱢᱤ ᱡᱤᱣᱤ ᱛᱟᱞᱟᱨᱮ ᱦᱩᱨ ᱦᱩᱨ ᱟᱹᱪᱩᱨ ᱛᱟᱞᱟᱛᱮ, ᱥᱟᱦᱮᱫ ᱛᱟᱞᱟᱛᱮ, ᱱᱟᱹᱴᱠᱟᱹ ᱛᱟᱞᱟᱛᱮ ᱡᱤᱣᱤ ᱟᱹᱛᱤᱧ ᱠᱟᱱ ᱫᱚ, ᱱᱩᱭ ᱴᱷᱟᱹᱠᱩᱨ ᱟᱹᱛᱤᱧ ᱠᱟᱱᱛᱮ ᱴᱷᱟᱹᱠᱩᱨ ᱫᱚ ᱦᱩᱨᱤ ᱠᱚ ᱢᱮᱛᱟᱭᱟ᱾ ᱱᱚᱝᱠᱟ ᱫᱤᱠᱩ ᱦᱚᱯᱚᱱᱟᱜ ᱦᱚᱨᱤ ᱦᱟᱹᱱᱤ ᱥᱮ ᱱᱨᱤᱥᱤᱝᱦᱚ ᱚᱵᱚᱛᱟᱨ ᱦᱚᱨᱤ, ᱩᱱᱤ ᱫᱚ ᱵᱟᱝ ᱠᱟᱱᱟᱭ, ᱱᱩᱭ ᱫᱚ ᱦᱩᱨᱤ ᱠᱟᱱᱟᱭ, ᱦᱩᱨ ᱦᱩᱨ ᱟᱹᱪᱩᱨᱮ ᱠᱷᱟᱹᱛᱤᱨ ᱛᱮ᱾ ᱚᱱᱟᱛᱮ ᱦᱩᱨᱤ ᱥᱮ ᱴᱷᱟᱹᱠᱩᱨᱟᱜ ᱵᱚᱞ ᱥᱮ ᱫᱟᱲᱮ ᱩᱱᱠᱩ ᱡᱟᱦᱟᱸᱭ ᱜᱚᱡ ᱦᱚᱲ ᱠᱚ, ᱡᱟᱦᱟᱸᱭ ᱡᱟᱝ ᱵᱟᱦᱟ ᱨᱮ ᱢᱮᱱᱟᱜ ᱠᱚᱫᱚ, ᱱᱩᱠᱩ ᱵᱚᱦᱞᱮ ᱚᱱᱟᱛᱮ ᱮᱱᱦᱤᱞᱳᱜ ᱫᱚ ᱦᱩᱨᱤ ᱵᱚᱞ ᱠᱚ ᱞᱟᱹᱭᱟ᱾ ᱦᱮᱸ, ᱦᱩᱨᱤ ᱵᱚᱞ ᱫᱚ ᱡᱚᱠᱷᱚᱱ ᱡᱟᱦᱟᱸ ᱢᱟᱱ ᱛᱟᱦᱟᱸ ᱫᱚ ᱵᱟᱠᱚ ᱞᱟᱹᱭᱟ, ᱟᱵᱚ ᱜᱚᱡ ᱜᱩᱨ ᱨᱮᱵᱚᱱ ᱞᱟᱹᱭᱟ, ᱵᱟᱯᱞᱟ ᱨᱮᱠᱚ ᱞᱟᱹᱭᱟ, ᱥᱤᱸᱫᱽᱨᱟᱹ ᱫᱟᱱ ᱥᱚᱢᱚᱭ, ᱟᱨ ᱥᱟᱠᱨᱟᱛ ᱨᱮ ᱡᱚᱠᱷᱚᱱ ᱩᱱᱠᱩ ᱮᱱᱦᱤᱞᱳᱜ ᱠᱚ ᱚᱱᱟ ᱠᱟᱛᱷᱟ, ᱞᱟᱜᱽᱲᱮ ᱠᱚ ᱥᱮᱨᱮᱧᱮᱜᱼᱟ, ᱟᱨ ᱠᱟᱛᱷᱟ ᱠᱟᱛᱷᱟ ᱨᱮ ᱚᱱᱠᱟ ᱦᱩᱨᱤ ᱵᱚᱞ ᱠᱚ ᱞᱟᱹᱭᱮᱜᱼᱟ ᱠᱚ᱾ ᱱᱤᱛ ᱢᱤᱫᱴᱮᱱ ᱠᱩᱠᱞᱤ ᱛᱟᱦᱮᱱᱟ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱟᱠᱷᱟᱱ, ᱯᱚᱭᱞᱟ ᱟᱠᱷᱟᱱ ᱡᱟᱦᱟᱸᱭ ᱠᱚ ᱛᱟᱲᱟᱢᱟ ᱥᱮ ᱥᱮᱱᱚᱜ ᱟᱠᱚ, ᱩᱱᱠᱩ ᱫᱚ ᱡᱟᱝ ᱵᱟᱦᱟ ᱤᱫᱤ ᱛᱚᱨᱟᱭᱟᱠᱚ, ᱡᱟᱦᱟᱸ ᱫᱚ ᱚᱥᱛᱷᱤ ᱵᱤᱥᱚᱨᱡᱚᱱ ᱠᱚ ᱢᱮᱛᱟᱜ ᱠᱟᱱᱟ᱾ ᱚᱸᱰᱮ ᱟᱨᱦᱚᱸ ᱡᱟᱦᱟᱸᱭ ᱯᱚᱭᱞᱟ ᱟᱠᱷᱟᱱ ᱨᱮ ᱡᱟᱦᱟᱸᱭ ᱵᱚ ᱛᱩᱯᱩ ᱠᱚ ᱥᱮᱱᱚᱜ ᱛᱟᱵᱚᱱᱟ, ᱱᱚᱝᱠᱟ ᱥᱟᱫᱷᱟᱨᱚᱱ ᱟᱵᱚ ᱥᱟᱱᱛᱟᱲ ᱦᱚᱲ ᱜᱮ ᱚᱸᱰᱮ ᱠᱚ ᱵᱚᱸᱜᱟ ᱵᱩᱨᱩᱭᱟ, ᱟᱯᱟᱱ ᱟᱹᱯᱤᱱ ᱚᱲᱟᱜ ᱨᱮᱱᱟᱜ ᱵᱚᱸᱜᱟ ᱵᱩᱨᱩ ᱥᱮ ᱧᱩᱛᱩᱢ ᱛᱮ᱾ ᱱᱤᱭᱟᱹ ᱛᱤᱱᱟᱹᱜ ᱞᱟᱹᱠᱛᱤ ᱢᱮᱱᱟᱜᱼᱟ? ᱡᱟᱦᱟᱸᱭ ᱡᱮᱞᱮᱧ ᱰᱟᱦᱟᱨ ᱠᱚ ᱛᱟᱲᱟᱢ ᱠᱟᱜ ᱫᱚ ᱩᱱᱠᱩ ᱢᱟ ᱴᱷᱤᱠ ᱜᱮᱭᱟ, ᱡᱟᱦᱟᱸᱭ ᱱᱚᱝᱠᱟ ᱟᱯᱟᱱ ᱟᱹᱯᱤᱱ ᱚᱲᱟᱜ ᱨᱮᱱ ᱦᱚᱲ ᱠᱚ ᱥᱮᱱᱚᱜᱼᱟ ᱚᱸᱰᱮ ᱯᱚᱭᱞᱟ ᱟᱠᱷᱟᱱ ᱨᱮ ᱱᱟᱹᱭᱛᱮ ᱥᱮ ᱛᱮᱞᱠᱩᱯᱤ ᱜᱚᱭᱟᱜᱷᱟᱴ ᱛᱮ ᱛᱩᱯᱩ ᱠᱚ ᱥᱮᱱᱚᱜ ᱜᱮᱭᱟ ᱟᱭᱢᱟ ᱱᱤᱭᱟᱹ ᱯᱚᱭᱞᱟ ᱟᱠᱷᱟᱱ ᱨᱮ᱾ ᱡᱟᱦᱟᱸᱭ ᱱᱚᱝᱠᱟᱱ ᱵᱟᱹᱲᱛᱤ ᱦᱚᱲ ᱠᱚ ᱥᱮᱱᱚᱜ ᱜᱮᱭᱟ ᱛᱩᱯᱩ ᱠᱟᱛᱮ ᱚᱲᱟᱜ ᱨᱮᱱᱟᱜ ᱡᱟᱦᱟᱸ ᱵᱚᱸᱜᱟ ᱵᱩᱨᱩ ᱚᱸᱰᱮ ᱜᱷᱟᱴ ᱨᱮᱠᱚ ᱵᱚᱸᱜᱟ ᱵᱩᱨᱩ, ᱱᱤᱭᱟᱹ ᱛᱤᱱᱟᱹᱜ ᱞᱟᱹᱠᱛᱤ ᱠᱟᱱᱟ ᱥᱮ ᱥᱟᱹᱨᱤ ᱜᱮ ᱡᱩᱠᱛᱤ ᱡᱚᱢᱥᱤᱢ ᱵᱤᱱᱛᱤ ᱪᱮᱫ ᱢᱮᱱᱫᱟᱭ ᱚᱱᱟ ᱵᱚᱱ ᱟᱸᱡᱚᱢᱟ ᱱᱤᱛ ᱫᱚ᱾ ᱪᱚᱞᱚ᱾ ᱦᱮᱸ, ᱱᱚᱣᱟ ᱫᱚ ᱟᱵᱚ ᱦᱚᱲᱟᱜ ᱵᱟᱝ ᱵᱟᱲᱟᱭ ᱠᱟᱛᱮ ᱱᱚᱣᱟ ᱠᱚ ᱠᱟᱹᱢᱤᱭ ᱫᱟᱠᱚ᱾ ᱟᱥᱚᱞᱮ ᱟᱵᱚᱨᱮᱱ ᱡᱟᱦᱟᱸᱭ ᱦᱟᱯᱲᱟᱢ ᱠᱚ ᱢᱮᱱᱟᱜ ᱠᱚᱫᱚ, ᱱᱩᱠᱩ ᱫᱚ ᱟᱵᱚᱣᱟᱜ ᱥᱟᱹᱨᱤ ᱫᱷᱚᱨᱚᱢ ᱨᱮᱱᱟᱜ ᱥᱮᱨᱣᱟ ᱠᱟᱱ ᱛᱟᱵᱚᱱᱟ, ᱟᱵᱚᱣᱟᱜ ᱩᱢᱩᱞ ᱫᱚ ᱵᱷᱤᱛᱤᱨ ᱛᱮᱵᱚᱱ ᱵᱟᱭᱟ᱾ ᱦᱮᱸ, ᱟᱵᱚ ᱫᱚ ᱱᱚᱜᱼᱚᱭ ᱩᱱᱠᱩ ᱡᱟᱦᱟᱸ ᱦᱟᱯᱲᱟᱢ ᱠᱚᱵᱚᱱ ᱟᱹᱜᱩ ᱟᱠᱟᱫ ᱠᱚᱣᱟ ᱛᱮᱞᱠᱩᱯᱤ ᱜᱟᱹᱭ ᱜᱷᱟᱴ ᱨᱮ ᱩᱢ ᱯᱷᱟᱨᱪᱟ ᱠᱟᱛᱮᱫ, ᱡᱟᱝ ᱵᱟᱦᱟ ᱵᱳᱦᱮᱞ ᱠᱟᱛᱮᱫ, ᱩᱱᱠᱩᱣᱟᱜ ᱩᱢᱩᱞ ᱛᱟᱞᱟ ᱚᱲᱟᱜ ᱟᱥᱚᱱ ᱨᱮᱵᱚᱱ ᱨᱚᱦᱚᱭ ᱠᱟᱫᱟ᱾ ᱵᱷᱟᱸᱰᱟᱱ ᱠᱟᱛᱮᱫ, ᱫᱮᱥ ᱛᱟᱞᱟ ᱫᱤᱥᱚᱢ ᱛᱟᱞᱟ ᱫᱟᱲᱮ ᱠᱩᱴᱟᱹᱢ ᱠᱟᱛᱮᱫ, ᱢᱟᱱᱮ ᱯᱟᱹᱴᱷᱤ ᱢᱮᱨᱚᱢ ᱠᱩᱴᱟᱹᱢ ᱠᱟᱛᱮᱫ ᱫᱟᱲᱮ ᱠᱟᱛᱮᱫ ᱵᱷᱤᱛᱤᱨ ᱨᱮᱵᱚᱱ ᱵᱟᱭ ᱠᱟᱫ ᱠᱚᱣᱟ᱾ ᱱᱩᱠᱩ ᱫᱚ ᱵᱷᱤᱛᱤᱨ ᱨᱮᱜᱮ ᱢᱮᱱᱟᱜ ᱠᱚᱣᱟ᱾ ᱱᱩᱠᱩ ᱫᱚ ᱵᱟᱦᱨᱮ ᱨᱮ ᱪᱟᱞᱟᱜ ᱨᱮᱱᱟᱜ ᱠᱟᱹᱢᱤ ᱫᱚ ᱵᱟᱝ ᱠᱟᱱᱟ᱾ ᱵᱟᱦᱨᱮ ᱫᱚ ᱡᱚᱠᱷᱚᱱ ᱡᱮ ᱦᱤᱞᱳᱜ ᱡᱟᱝ ᱵᱟᱦᱟ ᱠᱚ ᱵᱚᱦᱮᱞᱟ, ᱠᱟᱲᱮ ᱠᱚ, ᱢᱟᱱᱮ ᱟᱠᱚ ᱠᱚ ᱵᱚᱦᱮᱞ ᱠᱟᱛᱮ ᱠᱚ ᱥᱤᱫ ᱥᱩᱪᱤ ᱠᱚ, ᱩᱱ ᱨᱮᱠᱚ ᱱᱚᱣᱟ ᱵᱚᱸᱜᱟᱭᱟᱠᱚ, ᱠᱟᱲᱮ ᱠᱚ ᱵᱚᱸᱜᱟᱭᱟ, ᱞᱮᱸᱜᱟ ᱛᱤ ᱛᱮᱠᱚ ᱵᱚᱸᱜᱟᱭᱟ᱾ ᱥᱮ ᱚᱸᱰᱮ ᱠᱷᱚᱱᱟᱜ ᱨᱟᱠᱟᱵ ᱦᱤᱡᱩᱜ ᱥᱚᱢᱚᱭ ᱚᱸᱰᱮ ᱢᱤᱴᱷᱟᱹᱭ ᱞᱟᱹᱰᱩ, ᱪᱤᱱᱤ ᱞᱟᱹᱰᱩ, ᱢᱤᱴᱷᱟᱹᱭ ᱞᱟᱹᱰᱩ ᱵᱚᱸᱜᱟ ᱠᱟᱛᱮᱫ ᱚᱱᱟ ᱡᱚᱡᱚᱢ ᱛᱤ ᱛᱮ ᱩᱱ ᱫᱚᱠᱚ ᱵᱚᱸᱜᱟᱭᱟ᱾ ᱪᱤᱱᱤ ᱞᱟᱹᱰᱩ, ᱢᱤᱴᱷᱟᱹᱭ ᱞᱟᱹᱰᱩ ᱫᱚ ᱚᱲᱟᱜ ᱠᱚ ᱟᱹᱜᱩ ᱛᱚᱨᱟᱭᱟ, ᱡᱮ ᱜᱩᱲ ᱛᱟᱵᱮᱱ ᱥᱮ ᱜᱩᱲ ᱠᱷᱟᱹᱡᱟᱹᱲᱤ, ᱛᱟᱵᱮᱱ ᱠᱷᱟᱹᱡᱟᱹᱲᱤ ᱠᱚ ᱵᱚᱸᱜᱟ ᱠᱟᱛᱮ ᱚᱲᱟᱜ ᱠᱚ ᱟᱹᱜᱩᱭᱟ᱾ ᱛᱚ ᱱᱤᱛᱚᱜ ᱡᱟᱦᱟᱸᱭ ᱦᱚᱲ ᱚᱱᱟ ᱵᱟᱝ ᱵᱟᱲᱟᱭ ᱠᱟᱛᱮ ᱱᱚᱣᱟ ᱠᱚ ᱠᱟᱹᱢᱤᱭᱮᱫ ᱫᱚ, ᱟᱵᱚ ᱵᱷᱤᱛᱤᱨ ᱚᱲᱟᱜ ᱨᱮ ᱡᱟᱦᱟᱸᱭ ᱦᱟᱯᱲᱟᱢ ᱠᱚ ᱢᱮᱱᱟᱜ ᱠᱚᱣᱟ, ᱱᱩᱠᱩ ᱫᱚ ᱱᱟᱹᱭ ᱜᱷᱟᱴ ᱨᱮ ᱵᱟᱦᱨᱮ ᱥᱮᱱ ᱠᱟᱛᱮ ᱫᱚ ᱵᱟᱠᱚ ᱥᱮᱱᱚᱜᱼᱟ᱾ ᱚᱱᱟ ᱫᱚ ᱵᱚᱸᱜᱟ ᱫᱚ ᱵᱟᱝ ᱵᱟᱲᱟᱭ ᱠᱟᱛᱮ, ᱵᱟᱝ ᱦᱤᱸᱥ ᱠᱟᱛᱮ ᱦᱩᱭᱩᱜ ᱠᱟᱱᱟ᱾ ᱟᱨ ᱤᱧ ᱟᱥᱚᱜ ᱟᱹᱧ, ᱚᱱᱮ ᱯᱟᱹᱣᱨᱟᱹ ᱠᱚ ᱪᱚᱰᱚᱨ ᱮᱫᱟ, ᱱᱚᱣᱟ ᱯᱟᱹᱣᱨᱟᱹ ᱠᱚᱫᱚ ᱟᱵᱚᱣᱟᱜ ᱵᱚᱸᱜᱟ ᱵᱩᱨᱩ ᱨᱮᱱᱟᱜ ᱫᱚ ᱵᱟᱝ ᱠᱟᱱᱟ᱾ ᱯᱟᱹᱣᱨᱟᱹ ᱫᱚ ᱚᱠᱚᱭ ᱞᱚᱠᱟ, ᱢᱟᱱᱮ, ᱡᱮᱴᱷᱮ ᱛᱮ ᱥᱮ ᱚᱠᱚᱭ ᱡᱟᱹᱛᱤ ᱪᱚ ᱵᱮᱱᱟᱣ ᱟᱠᱟᱫ ᱪᱚ ᱵᱟᱭ ᱵᱮᱱᱟᱣ ᱟᱠᱟᱫ, ᱚᱱᱟ ᱵᱚᱱ ᱵᱚᱸᱜᱟ ᱵᱩᱨᱩ ᱵᱚᱱ ᱮᱢᱟ ᱠᱚᱣᱟ, ᱚᱱᱟ ᱫᱚ ᱵᱟᱝ ᱠᱟᱱᱟ᱾ ᱟᱨ ᱛᱟᱪᱷᱟᱲᱟ ᱟᱵᱚᱣᱟᱜ ᱡᱟᱦᱟᱸ ᱵᱷᱤᱛᱤᱨ ᱨᱮ ᱱᱮᱢᱟᱪᱟᱨ ᱠᱟᱛᱮ ᱡᱟᱦᱟᱸ ᱦᱟᱺᱰᱤ ᱵᱚᱱ ᱫᱚᱦᱚᱭᱟ, ᱚᱱᱟᱜᱮ ᱟᱵᱚ ᱦᱟᱯᱲᱟᱢ ᱠᱚᱵᱚᱱ ᱪᱚᱰᱚᱨ ᱟᱠᱚᱣᱟ᱾ ᱱᱚᱣᱟ ᱦᱟᱺᱰᱤ ᱱᱮᱢᱟᱪᱟᱨ ᱫᱚᱦᱚ ᱨᱮ ᱟᱹᱵᱽᱲᱤ ᱥᱟᱹᱵᱽᱲᱤ ᱛᱮ ᱮᱴᱟᱜ ᱦᱚᱲ ᱵᱟᱠᱚ ᱫᱚᱦᱚᱭᱟ᱾ ᱵᱟᱝ ᱨᱚᱲ ᱛᱮ, ᱛᱩᱯᱩ ᱯᱷᱟᱨᱪᱟ ᱠᱟᱛᱮ, ᱩᱯᱟᱹᱥ ᱛᱤᱨᱟᱹᱥ ᱠᱟᱛᱮ, ᱚᱲᱟᱜ ᱨᱮᱱ ᱟᱭᱳ ᱥᱮ ᱚᱲᱟᱜ ᱨᱮᱱ ᱡᱟᱦᱟᱸ ᱵᱟᱹᱦᱩ ᱠᱩᱲᱤ, ᱡᱷᱤ ᱠᱩᱲᱤ, ᱦᱚᱯᱚᱱ ᱮᱨᱟ, ᱱᱩᱠᱩ ᱠᱚ ᱫᱚᱦᱚᱭᱟ᱾ ᱫᱚᱦᱚ ᱠᱟᱛᱮ ᱚᱱᱮ ᱚᱱᱟ ᱡᱟᱦᱟᱸ ᱱᱟᱣᱟ ᱴᱩᱠᱩᱡ ᱨᱮ, ᱡᱟᱦᱟᱸ ᱴᱩᱠᱩᱡ ᱨᱮ ᱦᱮᱸᱫᱮ ᱫᱟᱜᱽ ᱵᱟᱝ ᱛᱟᱦᱮᱱᱟ, ᱢᱤᱫ ᱫᱷᱟᱨᱮ ᱨᱮ ᱚᱲᱟᱜ ᱵᱷᱤᱛᱤᱨ ᱨᱮᱠᱚ ᱫᱚᱦᱚ ᱠᱟᱜᱼᱟ, ᱚᱠᱚᱭ ᱵᱟᱠᱚ ᱡᱚᱴᱮᱫᱟ᱾ ᱚᱱᱮ ᱚᱱᱟ ᱱᱮᱢᱟᱪᱟᱨ ᱨᱮᱱᱟᱜ ᱦᱟᱺᱰᱤ ᱦᱟᱯᱲᱟᱢ ᱠᱚᱵᱚᱱ ᱥᱳᱯᱨᱳᱫ ᱟᱠᱚᱣᱟ᱾ ᱛᱟᱦᱚᱞᱮ ᱠᱷᱟᱱ ᱱᱚᱜᱼᱚᱭ ᱜᱷᱟᱴ ᱨᱮ ᱡᱟᱦᱟᱸ ᱥᱮᱱᱚᱜ ᱠᱟᱱᱟ ᱠᱚ, ᱦᱟᱱᱟ ᱱᱚᱣᱟ ᱠᱚ ᱵᱚᱸᱜᱟᱭ ᱫᱟᱠᱚ, ᱯᱟᱹᱣᱨᱟᱹ ᱠᱚ ᱪᱚᱰᱚᱨ ᱫᱟᱠᱚ, ᱱᱚᱣᱟ ᱫᱚ ᱟᱵᱚᱣᱟᱜ ᱫᱚ ᱥᱟᱹᱨᱤ ᱫᱷᱚᱨᱚᱢ ᱥᱮᱨᱣᱟ ᱨᱮᱱᱟᱜ ᱫᱚ ᱵᱟᱝ ᱠᱟᱱᱟ᱾ ᱱᱚᱣᱟ ᱫᱚ ᱫᱷᱚᱨᱚᱢ ᱧᱩᱛᱩᱢ ᱛᱮ ᱢᱤᱫᱴᱟᱝ ᱵᱟᱝ ᱵᱟᱲᱟᱭ ᱨᱮᱱᱟᱜ ᱚᱨᱥᱚᱝ ᱨᱮ ᱵᱟᱹᱲᱤᱡ ᱜᱮ ᱦᱩᱭᱩᱜ ᱠᱟᱱᱟ᱾ ᱚᱱᱟ ᱫᱚ ᱤᱧ ᱫᱩᱧ ᱢᱮᱱᱟ, ᱚᱱᱟ ᱫᱚ ᱟᱵᱚᱣᱟᱜ ᱫᱷᱚᱨᱚᱢ ᱠᱟᱛᱷᱟ, ᱡᱚᱢᱥᱤᱢ ᱵᱤᱱᱛᱤ ᱱᱚᱣᱟ ᱠᱟᱛᱷᱟ ᱵᱟᱭ ᱥᱟᱯᱳᱨᱴ ᱮᱫᱟ᱾ ᱪᱮᱫᱟᱜ ᱱᱚᱣᱟ ᱤᱸᱫᱮᱱ ᱥᱤᱧ ᱢᱟᱸᱫᱟᱱ ᱥᱤᱧ ᱛᱟᱹᱠᱤᱱ ᱮᱱᱦᱤᱞᱳᱜ ᱡᱚᱠᱷᱚᱱ ᱜᱷᱟᱴ ᱨᱮ ᱵᱚᱸᱜᱟ ᱠᱟᱛᱮ ᱞᱤᱴᱟᱹᱭ ᱟᱹᱜᱩ ᱞᱮᱫ ᱠᱤᱱ ᱫᱚ, ᱞᱤᱴᱟᱹᱭ ᱟᱹᱜᱩᱣᱟᱹᱱ ᱞᱮᱱ ᱫᱚ, ᱛᱟᱞᱟ ᱚᱲᱟᱜ ᱟᱥᱚᱱ ᱨᱮ ᱱᱩᱠᱤᱱᱮ ᱡᱚᱠᱷᱚᱱ ᱟᱡ ᱵᱟᱵᱟ ᱩᱢᱩᱞ, ᱟᱡ ᱵᱟᱵᱟ ᱟᱭᱳᱣᱟᱜ ᱩᱢᱩᱞ ᱥᱮ ᱢᱩᱨᱩᱢ ᱮᱸᱜᱟ ᱩᱢᱩᱞ ᱥᱮ ᱢᱩᱨᱢᱩ ᱠᱚᱲᱟ ᱩᱢᱩᱞ ᱚᱲᱟᱜ ᱛᱮᱠᱤᱱ ᱵᱟᱭ ᱠᱟᱫ ᱫᱚ, ᱩᱱᱤ ᱫᱚ ᱮᱱᱦᱤᱞᱳᱜ ᱠᱷᱚᱱᱟᱜ ᱫᱚ ᱦᱟᱯᱲᱟᱢ ᱠᱚᱫᱚ ᱚᱲᱟᱜ ᱵᱷᱤᱛᱤᱨ ᱨᱮᱜᱮ ᱢᱮᱱᱟᱜ ᱠᱚᱣᱟ᱾ ᱦᱟᱯᱲᱟᱢ ᱠᱚᱫᱚ ᱵᱷᱤᱛᱤᱨ ᱠᱷᱚᱱ ᱵᱟᱦᱨᱮ ᱛᱮ ᱵᱟᱠᱚ ᱪᱟᱞᱟᱜᱼᱟ᱾ ᱟᱵᱚᱣᱟᱜ ᱡᱟᱦᱟᱸ ᱵᱷᱤᱛᱤᱨ ᱨᱮᱱᱟᱜ ᱚᱲᱟᱜ ᱦᱟᱺᱰᱤ ᱵᱷᱤᱛᱤᱨ ᱨᱮᱜᱮ ᱪᱚᱰᱚᱨᱚᱜᱼᱟ, ᱵᱟᱦᱨᱮ ᱛᱮ ᱵᱟᱝ ᱩᱰᱩᱠᱚᱜᱼᱟ᱾ ᱟᱵᱚ ᱵᱟᱦᱨᱮ ᱩᱰᱩᱠᱚᱜᱼᱟ ᱛᱤᱱᱨᱮ? ᱡᱚᱠᱷᱚᱱ ᱪᱷᱟᱢᱰᱟ ᱵᱚᱱ ᱛᱚᱞᱟ, ᱨᱟᱪᱟᱨᱮ, ᱤᱱᱟᱹ ᱫᱷᱟᱹᱵᱤᱡ ᱩᱰᱩᱠᱚᱜᱼᱟ᱾ ᱱᱚᱣᱟ ᱫᱚ ᱵᱟᱦᱨᱮ ᱨᱮᱫᱚ ᱪᱟᱞᱟᱜ ᱨᱮᱱᱟᱜ ᱫᱚ ᱵᱟᱝ ᱠᱟᱱᱟ᱾ ᱚᱱᱟ ᱦᱚᱸ ᱴᱩᱠᱩᱡ ᱫᱚ ᱵᱟᱝ ᱩᱰᱩᱠᱚᱜᱼᱟ, ᱛᱟᱝ ᱠᱟᱛᱮ ᱨᱟᱥᱟ ᱛᱮ ᱩᱰᱩᱠᱚᱜᱼᱟ᱾ ᱛᱟᱦᱚᱞᱮ ᱴᱩᱠᱩᱡ ᱫᱚ ᱠᱤᱱᱛᱩ ᱵᱷᱤᱛᱤᱨ ᱨᱮᱜᱮ, ᱢᱩᱞ ᱥᱳᱨᱥ ᱫᱚ ᱵᱷᱤᱛᱤᱨ ᱨᱮ ᱛᱟᱦᱮᱱᱟ᱾ ᱱᱚᱣᱟ ᱦᱚᱸ ᱥᱩᱫᱷᱩ ᱦᱟᱺᱰᱤ ᱧᱩ ᱵᱩᱞᱩᱜ ᱞᱟᱹᱜᱤᱫ ᱫᱚ ᱵᱟᱝ, ᱮᱱᱦᱤᱞᱳᱜ ᱞᱤᱴᱟᱹ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱟᱹᱠᱤᱱ ᱵᱚᱭᱦᱟ ᱥᱟᱹᱜᱟᱹᱭ ᱨᱮ ᱫᱷᱩᱲᱤ ᱠᱟᱛᱮ ᱢᱟᱹᱱᱢᱤ ᱯᱚᱝᱲᱟ ᱯᱟᱨᱪᱟᱣ ᱨᱮ ᱦᱟᱺᱰᱤ ᱧᱩᱭ ᱪᱚᱞ ᱞᱮᱫ ᱠᱷᱟᱹᱛᱤᱨ ᱛᱮ ᱚᱱᱟ ᱦᱟᱺᱰᱤ ᱨᱮᱱᱟᱜ ᱪᱚᱞ ᱢᱮᱱᱟᱜᱼᱟ᱾ ᱟᱨ ᱱᱚᱣᱟ ᱦᱟᱺᱰᱤ ᱦᱚᱸ ᱪᱚᱞᱚᱜᱼᱟ ᱩᱱ ᱨᱮᱜᱮ᱾ ᱱᱚᱣᱟ ᱦᱟᱺᱰᱤ ᱫᱚ ᱢᱤᱫᱴᱟᱝ ᱟᱵᱚ ᱟᱥᱪᱚᱨᱡᱚ ᱢᱤᱫᱴᱟᱝ ᱟᱵᱤᱥᱠᱟᱨ ᱠᱟᱱᱟ, ᱡᱮ ᱡᱟᱦᱟᱸ ᱫᱟᱠᱟ ᱛᱮᱦᱮᱧ ᱫᱚᱦᱚ ᱞᱮᱠᱷᱟᱱ ᱜᱟᱯᱟ ᱛᱮ ᱢᱮᱭᱟᱝ ᱛᱮ ᱵᱟᱨᱥᱤᱧ ᱛᱮᱜᱮ ᱢᱤᱫ ᱢᱟᱦᱟ ᱛᱮᱜᱮ ᱥᱮᱭᱟᱜᱼᱟ, ᱚᱱᱟ ᱫᱟᱠᱟ ᱨᱮ ᱚᱱᱟ ᱨᱟᱹᱱᱩ ᱥᱮ ᱟᱵᱚᱣᱟᱜ ᱡᱟᱦᱟᱸ ᱨᱟᱹᱱᱩ ᱨᱟᱱ ᱟᱹᱜᱩ ᱠᱟᱛᱮ ᱚᱱᱟᱨᱮ ᱨᱟᱹᱱᱩ ᱨᱮ ᱨᱚᱦᱚᱲ ᱦᱚᱞᱚᱝ ᱨᱮ ᱫᱚᱦᱚ ᱠᱟᱛᱮ ᱚᱱᱟ ᱥᱤᱯᱤ ᱠᱮᱫᱮ ᱠᱷᱟᱱ ᱚᱱᱟ ᱠᱷᱚᱱ ᱮᱞᱠᱳᱦᱚᱞ ᱯᱷᱚᱨᱢᱟ ᱵᱷᱤᱴᱟᱢᱤᱱ ᱛᱮᱭᱟᱨᱚᱜᱼᱟ᱾ ᱚᱱᱟ ᱮᱞᱠᱳᱦᱚᱞᱤᱠ ᱯᱷᱚᱨᱢ ᱨᱮ ᱮᱠᱷᱚᱱ ᱟᱨᱚ ᱢᱤᱫ ᱪᱟᱸᱫᱳ ᱜᱟᱱ ᱫᱷᱚᱨᱚ ᱚᱱᱟ ᱦᱤᱭᱩᱢᱮᱱ ᱠᱚᱱᱡᱟᱢᱥᱚᱱ ᱥᱮ ᱢᱟᱹᱱᱢᱤᱭᱟᱜ ᱦᱚᱡᱚᱢ ᱨᱮᱱᱟᱜ ᱚᱵᱚᱥᱛᱷᱟ ᱨᱮ ᱛᱟᱦᱮᱱᱟ᱾ ᱛᱟᱦᱚᱞᱮ ᱚᱱᱟ ᱴᱩᱠᱩᱡ ᱨᱮ ᱦᱟᱺᱰᱤ ᱫᱚᱦᱚ ᱠᱟᱛᱮ ᱟᱵᱚ ᱢᱟᱨᱟᱝ ᱵᱩᱨᱩ ᱧᱩᱛᱩᱢ ᱛᱮᱵᱚᱱ ᱪᱚᱰᱚᱨ ᱮᱫᱟ, ᱦᱟᱯᱲᱟᱢ ᱠᱚᱵᱚᱱ ᱪᱚᱰᱚᱨ ᱟᱠᱚ ᱠᱟᱱᱟ᱾ ᱚᱸᱰᱮ ᱟᱵᱚᱣᱟᱜ ᱡᱤᱣᱤ ᱨᱮᱱᱟᱜ ᱟᱥᱚᱞ ᱠᱟᱹᱢᱤ ᱠᱤᱥᱱᱤ ᱦᱟᱺᱰᱤ ᱠᱤ ᱛᱟᱨᱟ, ᱦᱟᱺᱰᱤ ᱞᱮᱠᱟ, ᱦᱟᱺᱰᱤ ᱦᱚᱲᱢᱚ ᱢᱤᱫᱴᱟᱝ ᱦᱟᱥᱟ ᱴᱩᱢᱟᱹᱝ ᱠᱟᱱᱟ, ᱱᱚᱣᱟ ᱴᱩᱢᱟᱹᱝ ᱨᱮ ᱨᱟᱥᱟ ᱦᱮᱡ ᱮᱱᱟ᱾ ᱚᱱᱟ ᱡᱟᱦᱟᱸ ᱪᱟᱣᱞᱮ ᱨᱮ 2 ᱠᱮᱡᱤ ᱥᱮ 1 ᱥᱮᱨ ᱜᱟᱱ, 2 ᱥᱮᱨ ᱜᱟᱱ ᱪᱟᱣᱞᱮ ᱨᱮᱱᱟᱜ ᱡᱟᱦᱟᱸ ᱨᱟᱥᱟ ᱦᱩᱭᱩᱜᱼᱟ ᱢᱤᱫ ᱜᱤᱞᱟᱹᱥ ᱜᱟᱱ ᱥᱮ ᱢᱤᱫ ᱴᱟᱹᱴᱭᱟᱹ ᱜᱟᱱ, ᱛᱟᱦᱚᱞᱮ ᱚᱱᱮ ᱚᱱᱟ ᱪᱩᱨᱩᱡ ᱠᱟᱛᱮ ᱢᱮᱱᱫᱟᱢ, "ᱮ ᱦᱳᱭ ᱴᱷᱟᱹᱠᱩᱨ, ᱱᱚᱜᱼᱚᱭ ᱛᱮᱦᱮᱧ ᱤᱧᱟᱹᱜ ᱡᱤᱣᱤ ᱨᱮᱱᱟᱜ ᱡᱟᱦᱟᱸ ᱠᱟᱹᱢᱤ ᱠᱩᱲᱟᱹᱭ ᱟᱢ ᱴᱷᱮᱱᱤᱧ ᱥᱩᱯᱨᱩᱫ ᱠᱮᱫᱟ, ᱫᱮᱱ ᱟᱛᱟᱝ ᱠᱟᱜ ᱛᱮᱞᱟ ᱠᱟᱜ ᱢᱮ, ᱫᱮᱱ ᱤᱧᱟᱹᱜ ᱡᱤᱣᱤ ᱨᱮ ᱥᱟᱹᱨᱟᱹᱛᱤᱧ ᱢᱮ, ᱥᱟᱹᱜᱩᱱ ᱟᱹᱛᱤᱧ ᱢᱮ, ᱥᱮ ᱱᱚᱣᱟ ᱢᱚᱧᱪᱚᱯᱩᱨᱤ ᱨᱮ ᱥᱤᱨᱡᱟᱹᱣ ᱵᱤᱨᱡᱟᱹᱣ ᱠᱟᱹᱧ ᱢᱮ", ᱱᱚᱣᱟ ᱞᱟᱹᱜᱤᱫ ᱮᱢ ᱦᱩᱭᱩᱜ ᱠᱟᱱᱟ᱾ ᱦᱟᱺᱰᱤ ᱫᱚ ᱧᱩ ᱵᱩᱞᱩᱜ, ᱧᱩ ᱞᱟᱹᱜᱤᱫ ᱫᱚ ᱵᱟᱝ, ᱪᱚᱰᱚᱨᱚᱜ ᱞᱟᱹᱜᱤᱫ᱾ ᱟᱫᱚ ᱚᱱᱟ ᱦᱟᱺᱰᱤ ᱧᱩᱛᱩᱢ ᱞᱮᱠᱟ ᱪᱚᱰᱚᱨ ᱠᱟᱛᱮ ᱦᱚᱲ ᱠᱚ ᱧᱩᱭᱮᱫᱟ, ᱚᱱᱟ ᱧᱩ ᱞᱟᱹᱜᱤᱫ ᱫᱚ, ᱢᱟᱹᱱᱢᱤ ᱧᱩ ᱞᱟᱹᱜᱤᱫ ᱫᱚ ᱦᱟᱺᱰᱤ ᱫᱚ ᱵᱟᱝ ᱠᱟᱱᱟ᱾ ᱡᱚᱠᱷᱚᱱ ᱢᱟᱹᱱᱢᱤ ᱦᱤᱸᱥ ᱨᱮ ᱞᱤᱴᱟᱹ ᱫᱷᱚᱨᱚᱢᱮ ᱞᱟᱹᱭ ᱠᱮᱫᱟ, ᱡᱚᱠᱷᱚᱱ ᱥᱟᱹᱨᱤ ᱫᱷᱚᱨᱚᱢᱮ ᱞᱟᱹᱭ ᱜᱚᱴᱟᱣᱟᱫ ᱵᱚᱱᱟ, ᱢᱮᱱ ᱠᱮᱫᱟᱭ, ᱩᱱ ᱥᱚᱢᱚᱭ ᱡᱟᱦᱟᱸ ᱟᱯᱮ ᱯᱮ ᱠᱟᱹᱢᱤ ᱟᱠᱟᱫ ᱫᱚ ᱱᱤᱛᱚᱜ ᱫᱚ ᱚᱱᱠᱟ ᱫᱚ ᱵᱟᱝᱟ᱾ ᱩᱱ ᱥᱚᱢᱚᱭ ᱵᱚᱭᱦᱟ ᱵᱚᱭᱦᱟ ᱵᱟᱯᱞᱟ ᱨᱮᱱᱟᱜ ᱞᱟᱹᱠᱛᱤ ᱦᱩᱭ ᱞᱮᱱᱟ, ᱱᱤᱛ ᱫᱚ ᱯᱟᱹᱨᱤᱥᱤᱧ ᱦᱟᱹᱴᱤᱧ ᱠᱮᱫᱟ, ᱢᱤᱫ ᱵᱚᱭᱦᱟ ᱨᱮ ᱟᱞᱚᱯᱮ ᱵᱟᱯᱞᱟᱜᱼᱟ᱾ ᱩᱱ ᱥᱚᱢᱚᱭ ᱦᱟᱺᱰᱤ ᱨᱮᱱᱟᱜ ᱪᱚᱞ ᱦᱩᱭ ᱞᱮᱱᱟ, ᱵᱚᱭᱦᱟ ᱥᱟᱹᱜᱟᱹᱭ ᱫᱷᱩᱲᱤ ᱠᱟᱛᱮ ᱢᱟᱹᱱᱢᱤ ᱯᱟᱨᱪᱟᱣ ᱨᱮᱱᱟᱜ ᱞᱟᱹᱠᱛᱤ ᱦᱩᱭ ᱞᱮᱱᱟ, ᱱᱤᱛᱚᱜ ᱫᱚ ᱟᱫᱚ ᱚᱱᱟ ᱢᱟᱹᱱᱢᱤ ᱥᱟᱹᱜᱟᱹᱭ ᱞᱟᱹᱠᱛᱤ ᱫᱚ ᱵᱟᱹᱱᱩᱜᱼᱟ᱾ ᱟᱯᱮ ᱚᱱᱟ ᱦᱟᱺᱰᱤ ᱠᱤ ᱛᱟᱨᱟ ᱪᱚᱰᱚᱨᱚᱜ ᱯᱮ, ᱥᱩᱯᱨᱩᱫᱚᱜ ᱯᱮ, ᱤᱧ ᱴᱷᱮᱱ ᱛᱟᱦᱮᱱ ᱯᱮ, ᱤᱧ ᱴᱷᱟᱹᱠᱩᱨ ᱴᱷᱮᱱ ᱡᱚᱛᱚᱧ ᱤᱫᱤ ᱟᱹᱜᱩ ᱯᱮᱭᱟ᱾ ᱛᱚ ᱚᱱᱟ ᱞᱮᱠᱟᱛᱮ ᱚᱱᱟ ᱩᱱᱠᱩ ᱚᱱᱟ ᱚᱲᱟᱜ ᱨᱮ ᱩᱱᱤ ᱢᱟᱪᱟᱨ ᱠᱟᱛᱮ ᱫᱚᱦᱚ ᱠᱟᱛᱮ ᱚᱱᱟ ᱦᱟᱺᱰᱤ ᱪᱚᱰᱚᱨᱚᱜ ᱠᱟᱱᱟ᱾ ᱥᱟᱠᱨᱟᱛ ᱨᱮ ᱮᱢᱚᱜᱚᱜᱼᱟ᱾ ᱦᱟᱯᱲᱟᱢ ᱠᱚ ᱛᱤᱱ ᱛᱤᱱ ᱦᱟᱯᱲᱟᱢ ᱜᱮᱠᱚ ᱧᱩᱢᱩᱜ ᱟᱠᱚ, ᱩᱱ ᱫᱷᱟᱣ ᱜᱮ ᱦᱟᱺᱰᱤ ᱪᱚᱰᱚᱨᱚᱜᱼᱟ᱾ ᱛᱤᱱ ᱥᱚᱢᱚᱭ ᱛᱤᱠᱤ ᱪᱟᱣᱞᱮ ᱩᱭᱩᱜᱚᱜᱼᱟ ᱯᱟᱛᱲᱟ ᱪᱮᱛᱟᱱ ᱨᱮ, ᱩᱱᱨᱮ ᱦᱟᱺᱰᱤ ᱪᱚᱰᱚᱨᱚᱜᱼᱟ᱾ ᱛᱤᱱ ᱥᱚᱢᱚᱭ ᱟᱫᱣᱟ ᱪᱟᱣᱞᱮ ᱩᱯᱮᱞ ᱵᱚᱸᱜᱟ ᱠᱚ ᱞᱟᱹᱜᱤᱫ ᱦᱩᱭᱩᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱥᱩᱱᱩᱢ ᱥᱤᱸᱫᱩᱨ ᱪᱟᱞᱟᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱥᱩᱱᱩᱢ ᱥᱤᱸᱫᱩᱨ ᱵᱟᱝ ᱛᱤᱠᱤ ᱪᱟᱣᱞᱮ ᱪᱟᱞᱟᱜᱼᱟ, ᱚᱸᱰᱮ ᱜᱮ ᱦᱟᱺᱰᱤ ᱪᱚᱰᱚᱨᱚᱜᱼᱟ᱾ ᱢᱟᱱᱮ ᱦᱟᱯᱲᱟᱢ ᱠᱚ ᱞᱟᱹᱜᱤᱫ᱾ ᱱᱚᱣᱟ ᱥᱟᱠᱨᱟᱛ ᱡᱟᱦᱟᱸ ᱵᱚᱸᱜᱟ ᱫᱚ, ᱚᱱᱟᱛᱮ ᱯᱩᱨᱟᱹᱯᱩᱨᱤ ᱦᱟᱯᱲᱟᱢ ᱠᱚᱣᱟᱜ ᱵᱚᱸᱜᱟ ᱵᱩᱨᱩ ᱠᱟᱱᱟ᱾ ᱟᱨ ᱚᱱᱟᱛᱮ ᱩᱱ ᱥᱚᱢᱚᱭ ᱱᱩᱠᱩ ᱦᱚᱨᱤᱵᱚᱞ ᱵᱚᱱ ᱞᱟᱹᱭᱟ, ᱡᱮᱞᱮᱧ ᱰᱟᱦᱟᱨ ᱵᱚᱱ ᱛᱟᱲᱟᱢᱟ, ᱟᱨ ᱚᱱᱠᱟ ᱠᱟᱱᱟ᱾ ᱠᱩᱠᱞᱤ ᱢᱮᱱᱟᱜᱼᱟ, ᱡᱟᱦᱟᱸ ᱫᱚ ᱧᱮᱞ ᱟᱠᱟᱱᱟ ᱥᱟᱠᱨᱟᱛ ᱨᱮ, ᱡᱟᱦᱟᱸ ᱫᱚ ᱥᱤᱧ ᱥᱟᱠᱨᱟᱛ ᱵᱚᱱ ᱢᱮᱛᱟᱜ ᱠᱟᱱᱟ, ᱥᱮᱫᱤᱱ ᱦᱤᱞᱳᱜ ᱱᱚᱭᱦᱟᱨ ᱛᱚᱨᱚᱯ ᱨᱮᱱ ᱨᱟᱪᱟ ᱨᱮ ᱠᱤ ᱠᱳᱱᱳ ᱨᱚᱠᱚᱢ ᱵᱚᱸᱜᱟ ᱵᱩᱨᱩ ᱮᱢ ᱜᱟᱱᱚᱜᱼᱟ? ᱥᱮ ᱟᱭᱳ ᱦᱚᱲ ᱠᱚ ᱧᱮᱞ ᱠᱟᱱᱟ ᱢᱤᱫ ᱵᱟᱨ ᱡᱟᱭᱜᱟ ᱨᱮᱱ ᱟᱡ ᱭᱳ ᱟᱡ ᱵᱟ ᱛᱟᱠᱚ ᱥᱮ ᱟᱯᱟ ᱵᱟᱰᱮ ᱨᱮᱱ ᱧᱩᱛᱩᱢ ᱛᱮ ᱨᱟᱪᱟ ᱨᱮ ᱢᱤᱫ ᱫᱷᱟᱨᱮ ᱠᱚ ᱵᱚᱸᱜᱟᱭ ᱜᱮᱭᱟ᱾ ᱥᱟᱹᱨᱤ ᱱᱤᱭᱟᱹ ᱛᱤᱱᱟᱹᱜ ᱞᱟᱹᱠᱛᱤ ᱠᱟᱱᱟ ᱥᱮ ᱡᱩᱠᱛᱤ ᱢᱮᱱᱟᱜᱼᱟ ᱮᱢ ᱨᱮᱱᱟᱜ, ᱚᱱᱟ ᱤᱫᱤ ᱠᱟᱛᱮ ᱠᱩᱠᱞᱤ ᱛᱟᱦᱮᱸ ᱠᱟᱱᱟ ᱵᱷᱟᱨᱚᱛ ᱡᱟᱠᱟᱛ ᱥᱟᱭ ᱫᱷᱚᱨᱚᱢ ᱵᱟᱭᱥᱟᱱ ᱜᱩᱨᱩ ᱵᱟᱵᱟ ᱴᱷᱮᱱ᱾ ᱪᱚᱞᱚ ᱪᱮᱫ ᱮ ᱢᱮᱱᱫᱟᱭ ᱚᱱᱟ ᱵᱚᱱ ᱟᱸᱡᱚᱢ ᱞᱮᱜᱮ ᱱᱤᱛ ᱫᱚ᱾ ᱦᱮᱸ, ᱱᱟᱹᱭᱦᱟᱹᱨ ᱛᱚᱨᱚᱯ ᱨᱮᱱᱟᱜ ᱡᱟᱦᱟᱸ ᱠᱟᱱᱟ, ᱚᱱᱟ ᱫᱚ ᱱᱚᱣᱟ ᱡᱟᱶᱟᱭᱟᱜ ᱵᱟᱠᱷᱳᱞ ᱨᱮᱫᱚ ᱱᱟᱹᱭᱦᱟᱹᱨ ᱨᱮᱱ ᱡᱮ ᱡᱟᱦᱟᱸ ᱵᱚᱝᱥᱚ ᱫᱚ ᱱᱩᱠᱩ ᱫᱚ ᱵᱟᱠᱚ ᱦᱤᱡᱩᱜᱼᱟ᱾ ᱡᱟᱶᱟᱭ ᱫᱚ ᱦᱟᱹᱱᱠᱩ ᱡᱟᱦᱟᱸ ᱨᱮ ᱠᱚ ᱵᱚᱸᱜᱟ ᱛᱟᱞᱟ ᱟᱠᱟᱫᱮᱭᱟ, ᱩᱱᱤ ᱫᱚ ᱦᱟᱯᱲᱟᱢ ᱠᱚ ᱥᱟᱶ ᱠᱚ ᱵᱚᱸᱜᱟ ᱛᱟᱞᱟ ᱟᱠᱟᱫᱮᱭᱟ, ᱢᱟᱱᱮ ᱠᱩᱴᱟᱹᱢ ᱛᱟᱞᱟ ᱛᱮᱠᱚ ᱠᱩᱴᱟᱹᱢ ᱡᱟᱶᱟᱭ ᱟᱠᱟᱫᱮᱭᱟ, ᱵᱚᱸᱜᱟ ᱛᱟᱞᱟ ᱟᱠᱟᱫᱮᱭᱟ᱾ ᱩᱱᱠᱩ ᱫᱚ ᱦᱟᱸᱰᱮ ᱜᱮ ᱟᱠᱚᱣᱟᱜ ᱵᱚᱝᱥᱚ ᱨᱮ ᱪᱟᱞᱟᱜᱼᱟ᱾ ᱱᱚᱣᱟ ᱵᱚᱞᱮ ᱟᱭᱟᱜ ᱡᱮ ᱡᱟᱶᱟᱭ ᱜᱚᱢᱠᱮ ᱴᱷᱮᱱ ᱫᱚ ᱱᱩᱭᱟᱜ ᱱᱚᱣᱟ ᱫᱚ ᱨᱟᱪᱟ ᱨᱮᱦᱚᱸ ᱵᱟᱭ ᱜᱟᱱᱚᱜ ᱜᱮᱭᱟ᱾ ᱠᱟᱨᱚᱱ ᱱᱚᱣᱟ ᱨᱟᱪᱟ ᱦᱚᱸᱛᱚ ᱩᱱᱤᱭᱟᱜ ᱠᱟᱱ ᱜᱮᱭᱟ, ᱢᱟᱱᱮ ᱵᱟᱞᱟᱛ ᱛᱮᱫ ᱠᱟᱱᱟ᱾ ᱟᱫᱚ ᱱᱚᱣᱟ ᱫᱚ ᱡᱟᱦᱟᱸᱭ ᱠᱚ ᱚᱱᱠᱟ ᱫᱚ ᱵᱟᱝ, ᱚᱱᱟ ᱫᱚ ᱦᱟᱸᱰᱮ ᱡᱟᱦᱟᱸᱭ ᱢᱮᱱᱟᱜ ᱠᱚᱣᱟ, ᱟᱠᱚᱨᱮᱱ ᱵᱚᱝᱥᱚ ᱢᱮᱱᱟᱜ ᱠᱚᱣᱟ, ᱦᱟᱸᱰᱮ ᱜᱮ ᱱᱩᱭ ᱫᱚ ᱧᱟᱢᱟᱭ᱾ ᱟᱨ ᱱᱩᱭ ᱡᱟᱦᱟᱸᱭ ᱡᱟᱶᱟᱭ ᱜᱚᱢᱠᱮ ᱠᱩᱴᱟᱹᱢ ᱛᱟᱞᱟ ᱟᱠᱟᱱ ᱫᱚᱭ, ᱵᱚᱸᱜᱟ ᱛᱟᱞᱟ ᱟᱠᱟᱫ ᱫᱚᱠᱚ, ᱱᱩᱭ ᱫᱚ ᱟᱨ ᱟᱠᱚᱨᱮᱱ ᱦᱟᱯᱲᱟᱢ ᱠᱚ ᱪᱚᱰᱚᱨᱮ ᱜᱟᱱᱚᱜᱼᱟ, ᱵᱚᱸᱜᱟ ᱵᱩᱨᱩ ᱨᱮ ᱜᱟᱱᱚᱜᱼᱟ᱾ ᱩᱱᱠᱩ ᱡᱮᱦᱮᱛᱩ ᱵᱚᱸᱜᱟ ᱨᱮ ᱟᱠᱚ ᱦᱟᱯᱲᱟᱢ ᱠᱚ ᱠᱩᱴᱟᱹᱢ ᱟᱠᱚ, ᱦᱟᱯᱲᱟᱢ ᱵᱚᱸᱜᱟ ᱨᱮ ᱩᱱᱤ ᱫᱚ ᱦᱟᱸᱰᱮ ᱥᱩᱨᱩᱜ ᱮ ᱜᱟᱱᱚᱜᱼᱟ, ᱢᱮᱱᱠᱷᱟᱱ ᱟᱭᱟᱜ ᱚᱲᱟᱜ ᱨᱮᱫᱚ ᱦᱚᱧᱦᱟᱨ ᱛᱮᱫ ᱛᱟᱠᱚ ᱫᱚ ᱱᱚᱣᱟ ᱫᱚ ᱥᱮᱨᱣᱟ ᱫᱚ ᱵᱟᱝ ᱠᱟᱱᱟ᱾ ᱩᱱᱤ ᱫᱚ ᱵᱟᱭ ᱦᱤᱡᱩᱜᱼᱟ, ᱟᱡᱨᱮᱱ ᱵᱚᱝᱥᱚ ᱢᱮᱱᱟᱜᱼᱟ, ᱦᱟᱸᱰᱮ ᱪᱟᱞᱟᱜᱼᱟ ᱩᱱᱤ ᱫᱚ᱾ ᱚᱱᱠᱟ ᱞᱮᱠᱟᱛᱮ ᱟᱵᱚ ᱥᱟᱹᱨᱤ ᱫᱷᱚᱨᱚᱢ ᱨᱮᱱᱟᱜ, ᱟᱵᱚ ᱥᱟᱱᱛᱟᱲ ᱡᱟᱹᱛᱤ ᱟᱯᱟᱱ ᱟᱹᱯᱤᱱ ᱯᱟᱹᱨᱤᱥ ᱨᱮᱱᱟᱜ ᱦᱤᱸᱥ ᱟᱯᱟᱱ ᱟᱹᱯᱤᱱ ᱵᱚᱝᱥᱚ ᱨᱮᱜᱮ ᱟᱹᱛᱤᱧ ᱠᱟᱱᱟ᱾ ᱟᱵᱚᱣᱟᱜ ᱦᱚᱲ ᱵᱚᱝᱥᱚ ᱨᱮᱫᱚ ᱢᱟᱨᱟᱝ ᱵᱩᱨᱩ ᱫᱚ ᱱᱚᱝᱠᱟ ᱵᱚᱝᱥᱚ ᱵᱟᱭ ᱫᱚᱦᱚ ᱠᱟᱫᱟ ᱡᱮ ᱢᱤᱫᱴᱟᱝ ᱵᱚᱝᱥᱚ ᱨᱮ ᱪᱤᱞᱤ ᱦᱚᱸ ᱵᱟᱹᱱᱩᱜ ᱠᱚᱣᱟ ᱪᱚᱰᱚᱨ ᱞᱮᱠᱟ᱾ ᱛᱟᱦᱮᱱ ᱜᱮᱭᱟ ᱠᱚ᱾ ᱟᱵᱚ ᱦᱚᱲ ᱦᱚᱯᱚᱱ ᱨᱮᱱ ᱫᱚ ᱡᱟᱨ ᱡᱚᱱᱱᱮ ᱢᱟᱱᱮ ᱱᱩᱠᱩ ᱩᱵᱷᱚᱭ ᱞᱤᱝᱜᱚ ᱦᱚᱲ ᱠᱚᱢ ᱜᱮᱭᱟ ᱠᱚ, ᱡᱮ ᱦᱚᱲ ᱵᱟᱹᱱᱩᱜ ᱠᱚᱣᱟ, ᱵᱚᱝᱥᱚ ᱵᱟᱝ ᱦᱩᱭ ᱞᱮᱱᱟ, ᱵᱟᱝ, ᱱᱩᱠᱩ ᱰᱤᱵᱟᱹ ᱵᱟᱹᱛᱤ ᱵᱟᱠᱚ ᱟᱹᱬᱤᱡ ᱦᱚᱪᱚᱣᱟᱜᱼᱟ᱾ ᱢᱟᱨᱟᱝ ᱵᱩᱨᱩ ᱥᱟᱹᱦᱤᱫ ᱨᱮ ᱩᱱᱤ ᱡᱟᱦᱟᱸᱭ ᱜᱮ ᱵᱟᱯᱞᱟ ᱟᱠᱟᱱᱟᱭ, ᱩᱱᱤ ᱟᱠᱚ ᱥᱚᱸᱜᱮ ᱵᱟᱭ ᱯᱚᱴᱚᱜ ᱠᱟᱱᱟ, ᱵᱟᱭ ᱤᱭᱟᱹ ᱫᱟᱲᱮᱭᱟᱜ ᱠᱟᱱᱟ, ᱵᱟᱭ ᱟᱞᱟᱫᱟ ᱠᱟᱛᱷᱟ ᱚᱱᱟ ᱫᱚ᱾ ᱠᱤᱱᱛᱩ ᱚᱱᱟ ᱫᱚ ᱢᱮᱱᱟᱜ ᱠᱚᱣᱟ, ᱚᱱᱟ ᱡᱮ ᱡᱟᱶᱟᱭᱮ ᱱᱩᱭᱮ, ᱡᱟᱶᱟᱭ ᱤᱭᱟᱹᱛᱮ ᱱᱩᱭᱟᱜ ᱨᱟᱪᱟᱨᱮ ᱟᱹᱛᱤᱧ ᱛᱮ ᱩᱱᱤ ᱵᱚᱸᱜᱟ ᱵᱩᱨᱩ ᱟᱭᱟ, ᱚᱱᱟ ᱫᱚ ᱟᱵᱚ ᱫᱚ ᱚᱱᱠᱟᱱᱟᱜ ᱥᱤᱨᱡᱚᱱ ᱵᱟᱹᱱᱩᱜ ᱛᱟᱵᱚᱱᱟ᱾ ᱚᱱᱟ ᱠᱟᱛᱷᱟ ᱫᱚ ᱱᱚᱝᱠᱟ ᱠᱟᱱᱟ᱾ ᱠᱟᱨᱚᱱ ᱦᱩᱭᱩᱜ ᱠᱟᱱᱟ, ᱱᱩᱭ ᱡᱟᱦᱟᱸᱭ ᱠᱩᱲᱤ ᱜᱤᱫᱽᱨᱟᱹ ᱦᱟᱱᱟ ᱚᱲᱟᱜ ᱠᱷᱚᱱᱮ ᱦᱮᱡ ᱟᱠᱟᱱ ᱫᱚ, ᱱᱩᱭ ᱫᱚ ᱟᱹᱠᱷᱨᱤᱧ ᱫᱚ ᱵᱚᱞᱛᱮ ᱪᱮᱫ, ᱱᱩᱭ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱱᱩᱠᱩ ᱴᱷᱮᱱ ᱦᱮᱡ ᱪᱟᱞ ᱟᱠᱟᱱᱟ᱾ ᱟᱹᱠᱷᱨᱤᱧ ᱫᱚ ᱵᱟᱝ ᱜᱟᱱᱚᱜᱼᱟ, ᱞᱟᱹᱭ ᱜᱟᱱᱚᱜᱼᱟ᱾ ᱱᱚᱣᱟ ᱫᱚ ᱟᱵᱚ ᱥᱮᱨᱣᱟ ᱠᱟᱱ ᱛᱟᱵᱚᱱᱟ, ᱯᱚᱨᱚᱢᱯᱚᱨᱟ ᱠᱟᱱ ᱛᱟᱵᱚᱱᱟ᱾ ᱡᱟᱦᱟᱸᱭ ᱠᱩᱲᱤ ᱜᱤᱫᱽᱨᱟᱹ ᱦᱟᱸᱰᱮ ᱦᱟᱨᱟᱭᱮᱱᱟᱭ, ᱵᱩᱨᱩᱭᱮᱱᱟᱭ, ᱟᱭᱟᱜ ᱟᱭᱳ ᱵᱟᱵᱟ ᱚᱲᱟᱜ ᱨᱮ, ᱢᱮᱱᱠᱷᱟᱱ ᱱᱩᱭᱟᱜ ᱡᱚᱠᱷᱚᱱ ᱵᱟᱯᱞᱟ ᱛᱟᱞᱟᱛᱮ ᱱᱩᱭ ᱠᱚ ᱦᱟᱱᱮ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱠᱚ ᱵᱤᱫᱟᱹᱭ ᱠᱮᱫᱮ ᱫᱚ, ᱚᱸᱰᱮ ᱠᱷᱚᱱ ᱯᱚᱴᱚᱢ ᱥᱤᱢ ᱠᱚ ᱟᱹᱜᱩ ᱠᱮᱫᱮ ᱫᱚ, ᱚᱱᱟ ᱛᱟᱞᱟᱛᱮ ᱱᱩᱭᱟᱜ ᱫᱚ ᱡᱟᱝ ᱵᱟᱦᱟ ᱫᱚ ᱱᱩᱭ ᱟᱭᱟᱜ ᱡᱟᱦᱟᱸᱭ ᱡᱟᱶᱟᱭ ᱚᱲᱟᱜ, ᱟᱭᱟᱜ ᱚᱲᱟᱜ ᱨᱮ ᱦᱮᱡ ᱪᱟᱵᱟ ᱟᱠᱟᱱᱟ᱾ ᱟᱪᱪᱷᱟ, ᱟᱪᱪᱷᱟ᱾ ᱱᱩᱭ ᱫᱚ ᱦᱟᱸᱰᱮ ᱱᱚᱰᱮ ᱪᱮᱫᱟᱜ ᱮ ᱵᱚᱸᱜᱟᱭᱟ? ᱟᱠᱚ ᱚᱲᱟᱜ ᱮ ᱪᱟᱞᱟᱣ ᱞᱮᱱᱠᱷᱟᱱ ᱚᱱᱟ ᱵᱷᱤᱛᱤᱨ ᱵᱟᱭ ᱵᱚᱞᱚ ᱫᱟᱲᱮᱭᱟᱜᱼᱟ᱾ ᱥᱮ ᱛᱚ ᱚᱵᱚᱥᱥᱳᱭ᱾ ᱛᱟᱦᱞᱮ ᱟᱨ ᱱᱚᱰᱮ ᱪᱤᱠᱟᱹᱛᱮ ᱩᱱᱠᱩᱭ ᱵᱚᱸᱜᱟ ᱟᱠᱚᱣᱟ? ᱠᱟᱛᱷᱟ ᱫᱚ ᱛᱟᱭ᱾ ᱦᱮᱸ, ᱛᱟᱦᱞᱮ ᱚᱱᱟ ᱫᱚ ᱦᱚᱲ ᱢᱚᱱᱮ ᱵᱚᱫᱷᱟᱣ ᱞᱟᱹᱜᱤᱫ ᱠᱚ ᱠᱚᱨᱟᱣ ᱮᱫᱟ, ᱱᱚᱣᱟ ᱫᱚ ᱵᱟᱝ ᱵᱟᱡᱽᱱᱟ᱾ ᱠᱟᱛᱷᱟ ᱦᱩᱭᱩᱜ ᱠᱟᱱᱟ, ᱟᱯᱱᱟᱨ ᱨᱮᱱ ᱡᱟᱦᱟᱸᱭ ᱦᱟᱱᱦᱟᱨ ᱦᱩᱧᱦᱟᱨ ᱠᱟᱱᱟ ᱠᱚ, ᱡᱟᱦᱟᱸᱭ ᱠᱚ ᱱᱩᱭ ᱠᱚ ᱛᱟᱞᱟ ᱚᱲᱟᱜ ᱟᱠᱟᱫᱮᱭᱟ ᱠᱚ, ᱟᱹᱜᱩ ᱟᱠᱟᱫᱮᱭᱟ ᱫᱚᱠᱚ, ᱩᱱᱠᱩ ᱜᱮ ᱱᱩᱭ ᱴᱷᱮᱱ ᱫᱚᱠᱚ ᱟᱛᱟᱝᱟ᱾ ᱦᱟᱹᱱᱤ ᱟᱡ ᱢᱟᱢᱟᱭᱤᱡ ᱛᱟᱠᱚ ᱥᱮ ᱟᱡ ᱵᱟᱵᱟᱭᱤᱡ ᱛᱟᱠᱚ ᱥᱮ ᱟᱡ ᱦᱟᱹᱱᱠᱩ, ᱩᱱᱠᱩ ᱫᱚ ᱚᱸᱰᱮ ᱫᱚ ᱵᱟᱠᱚ ᱟᱛᱟᱝᱟ᱾ ᱚᱸᱰᱮ ᱫᱚ ᱟᱨ ᱮᱴᱟᱜ ᱦᱚᱲ ᱠᱤᱢᱤᱱ ᱠᱚ ᱦᱮᱡ ᱟᱠᱟᱱᱟ, ᱩᱱᱠᱩ ᱠᱚ ᱮᱢᱟ ᱠᱚᱣᱟ᱾ ᱟᱪᱪᱷᱟ, ᱟᱪᱪᱷᱟ᱾ ᱠᱟᱡᱮ ᱱᱚᱣᱟ ᱥᱟᱺᱜᱤᱧ ᱠᱷᱚᱱ ᱫᱚ ᱚᱱᱠᱟ ᱨᱟᱪᱟ ᱨᱮᱱᱟᱜ ᱫᱚ ᱟᱵᱚ ᱦᱟᱯᱲᱟᱢ ᱠᱚᱣᱟᱜ ᱵᱚᱸᱜᱟ ᱫᱚ ᱵᱟᱹᱱᱩᱜᱼᱟ᱾ ᱟᱪᱪᱷᱟ, ᱟᱪᱪᱷᱟ᱾ ᱨᱟᱪᱟ ᱨᱮᱵᱚᱱ ᱵᱚᱸᱜᱟᱭ ᱛᱤᱱᱨᱮ? ᱡᱚᱠᱷᱚᱱ ᱟᱵᱚ ᱵᱷᱟᱸᱰᱟᱱ ᱨᱮᱵᱚᱱ ᱠᱩᱴᱟᱹᱢ ᱠᱚᱣᱟ, ᱫᱮᱥ ᱛᱟᱞᱟ ᱫᱤᱥᱚᱢ ᱛᱟᱞᱟ, ᱡᱚᱢᱨᱟᱡᱽ ᱦᱩᱫᱩᱲ ᱨᱟᱡᱽ ᱞᱟᱲᱟ ᱫᱩᱜ ᱞᱟᱹᱜᱤᱫ ᱟᱵᱚ ᱢᱮᱨᱚᱢ ᱛᱮᱵᱚᱱ ᱱᱩᱭ ᱵᱚᱱ ᱛᱟᱞᱟ ᱚᱲᱟᱜ ᱵᱚᱱ ᱵᱟᱭᱮᱭᱟ᱾ ᱟᱪᱪᱷᱟ᱾ ᱨᱟᱪᱟᱨᱮ ᱠᱩᱴᱟᱹᱢ ᱠᱟᱛᱮ ᱠᱤᱱᱛᱩ ᱵᱚᱸᱜᱟ ᱫᱚ ᱵᱟᱭ ᱵᱟᱭ ᱞᱮᱱᱟ᱾ ᱛᱟᱦᱞᱮ ᱩᱱᱤ ᱠᱩᱴᱟᱹᱢ ᱠᱟᱛᱮ ᱚᱱᱟ ᱡᱟᱦᱟᱸ ᱪᱟᱣᱞᱮ ᱨᱮᱵᱚᱱ, ᱛᱤᱠᱤ ᱪᱟᱣᱞᱮ ᱨᱮ ᱡᱟᱦᱟᱸ ᱵᱚᱱ ᱢᱟᱭᱟᱝ ᱵᱚᱱ ᱡᱚᱨᱚ ᱠᱮᱫ ᱫᱚ, ᱢᱮᱨᱚᱢ ᱵᱚᱱ ᱟᱹᱛᱤᱧ ᱠᱮᱫᱮ ᱫᱚ, ᱟᱪᱪᱷᱟ᱾ ᱥᱮ ᱨᱟᱱ ᱫᱟᱜ ᱠᱩᱥᱟᱹᱞ ᱫᱟᱜ ᱵᱚᱱ ᱪᱚᱰᱚᱨ ᱠᱮᱫ ᱫᱚ, ᱚᱱᱟ ᱛᱤᱠᱤ ᱪᱟᱣᱞᱮ ᱨᱮᱱᱟᱜ ᱜᱮ ᱚᱱᱟ ᱵᱚᱦᱚᱜ ᱟᱛᱮ ᱟᱨ ᱵᱷᱤᱛᱤᱨ ᱨᱮ ᱟᱨᱚ ᱛᱤᱠᱤ ᱪᱟᱣᱞᱮ ᱮᱢ ᱥᱟᱸᱜᱮ ᱠᱟᱛᱮ ᱵᱚᱦᱚᱜ ᱥᱚᱲᱮ ᱛᱮ, ᱚᱱᱟ ᱥᱚᱲᱮ ᱛᱮ ᱵᱷᱤᱛᱤᱨ ᱨᱮ ᱩᱱᱤ ᱵᱟᱭᱚᱜᱼᱟᱭ᱾ ᱟᱪᱪᱷᱟ᱾ ᱨᱟᱪᱟᱨᱮ ᱵᱚᱸᱜᱟᱭᱮᱱᱟ ᱢᱟᱱᱮ ᱩᱱᱤ ᱫᱚ ᱨᱟᱪᱟ ᱨᱮᱫᱚ ᱵᱟᱭ ᱛᱟᱦᱮᱱᱟ, ᱵᱷᱤᱛᱤᱨ ᱨᱮᱜᱮ ᱪᱟᱞᱟᱜᱼᱟᱭ᱾ ᱟᱨᱦᱚᱸ ᱱᱚᱜᱼᱚᱭ ᱡᱟᱦᱟᱸᱭ ᱠᱚ ᱯᱟᱹᱲᱦᱟᱹ ᱛᱟᱨᱮ ᱡᱟᱶᱟᱭ ᱵᱚᱱ ᱠᱩᱴᱟᱹᱢ ᱛᱟᱞᱟᱭᱟ, ᱵᱚᱸᱜᱟ ᱛᱟᱞᱟᱭᱟ, ᱦᱟᱯᱲᱟᱢ ᱠᱚ ᱥᱚᱸᱜᱮ ᱚᱸᱰᱮ ᱯᱟᱹᱴᱷᱤ ᱢᱮᱨᱚᱢ ᱵᱚᱱ ᱠᱩᱴᱟᱹᱢᱮᱭᱟ᱾ ᱛᱟᱦᱞᱮ ᱚᱱᱟ ᱩᱱᱤ ᱦᱚᱸ ᱚᱱᱟ ᱚᱸᱰᱮ ᱠᱷᱚᱱᱟᱜ ᱚᱱᱟ ᱡᱟᱦᱟᱸ ᱛᱮ ᱪᱟᱣᱞᱮ ᱟᱹᱛᱤᱧ ᱞᱮᱱ ᱫᱚ, ᱚᱱᱟ ᱪᱟᱣᱞᱮ ᱵᱚᱦᱚᱜ ᱥᱚᱸᱜᱮ ᱠᱚ ᱛᱤᱠᱤ ᱢᱮᱥᱟᱭᱟ, ᱥᱚᱲᱮ ᱢᱮᱥᱟᱭᱟᱠᱚ ᱛᱤᱠᱤ ᱪᱟᱣᱞᱮ, ᱚᱱᱟᱛᱮ ᱵᱷᱤᱛᱟᱹᱨ ᱠᱚ ᱵᱟᱭᱟ᱾ ᱟᱨ ᱦᱟᱯᱲᱟᱢ ᱠᱚ ᱵᱷᱤᱛᱟᱹᱨ ᱨᱮᱠᱚ ᱞᱟᱹᱭ ᱟᱠᱚᱣᱟ, "ᱢᱟ ᱱᱩᱭ ᱛᱮᱦᱮᱧ ᱚᱲᱟᱜ ᱨᱮ ᱵᱟᱭ ᱠᱮᱫᱮᱭᱟᱞᱮ᱾" ᱟᱛᱟᱝ ᱠᱟᱭ, ᱛᱮᱞᱟ ᱠᱟᱭ ᱯᱮ, ᱢᱮᱞᱮ ᱠᱟᱭ, ᱜᱩᱴᱮ ᱠᱟᱭ ᱯᱮ᱾ ᱚᱛᱷᱚᱵᱟ ᱡᱟᱶᱟᱭ ᱠᱷᱮᱛᱨᱮ ᱠᱚ ᱞᱟᱹᱭᱟ, ᱢᱟ ᱱᱩᱭ ᱛᱮᱦᱮᱧ ᱛᱟᱞᱟ ᱚᱲᱟᱜ ᱠᱮᱫᱮᱭᱟᱞᱮ, ᱟᱯᱮ ᱦᱚᱸ ᱱᱩᱭ ᱟᱹᱭᱩᱨ ᱠᱟᱭ, ᱞᱟᱦᱟ ᱥᱟᱦᱟᱣ ᱠᱚᱣᱟ, ᱞᱟᱦᱟ ᱟᱹᱭᱩᱨ ᱠᱟᱭ, ᱥᱩᱛᱩᱜ ᱠᱟᱭ ᱯᱮ᱾ ᱚᱱᱮ ᱚᱱᱠᱟᱱᱟᱜ ᱠᱟᱛᱷᱟ ᱠᱟᱱᱟ᱾ ᱟᱫᱚ ᱚᱱᱟᱛᱮ ᱨᱟᱪᱟ ᱨᱮᱱᱟᱜ ᱫᱚ ᱟᱵᱚ ᱫᱚ ᱵᱚᱸᱜᱟ ᱵᱩᱨᱩ ᱨᱮᱱᱟᱜ ᱥᱤᱨᱡᱚᱱ ᱫᱚ ᱵᱟᱹᱱᱩᱜ ᱛᱟᱵᱚᱱᱟ᱾ ᱠᱟᱨᱚᱱ ᱟᱵᱚᱣᱟᱜ ᱱᱚᱣᱟ ᱜᱮ ᱵᱤᱥᱮᱥᱚᱛᱛᱚ ᱠᱟᱱᱟ, ᱫᱤᱠᱩ ᱯᱩᱥᱤ ᱨᱮᱱ ᱫᱚ, ᱦᱤᱱᱫᱩ ᱫᱤᱠᱩ ᱨᱮᱱ ᱫᱚ ᱦᱚᱲ ᱠᱚ ᱜᱚᱡ ᱞᱮᱱᱠᱷᱟᱱ ᱫᱚ ᱩᱱᱠᱩ ᱩᱢᱩᱞ ᱫᱚ ᱵᱟᱦᱨᱮ ᱛᱮ ᱪᱟᱞᱟᱜᱼᱟ᱾ ᱱᱩᱠᱩ ᱫᱚ ᱜᱚᱭᱟ ᱥᱩᱨ ᱴᱷᱮᱱ ᱪᱟᱞᱟᱜᱼᱟ, ᱜᱚᱭᱟ ᱨᱮ ᱯᱤᱸᱰᱚ ᱫᱟᱱᱚᱜᱼᱟ, ᱛᱚᱵᱮ ᱥᱤᱫ ᱥᱩᱪᱤᱜᱼᱟ᱾ ᱟᱨ ᱟᱵᱚᱨᱮᱱ ᱦᱚᱲᱮ ᱜᱚᱡ ᱞᱮᱱᱠᱷᱟᱱ ᱫᱚ ᱟᱵᱚᱣᱟᱜ ᱩᱢᱩᱞ ᱫᱚ ᱵᱷᱤᱛᱟᱹᱨ ᱛᱮ ᱵᱚᱞᱚᱱᱟ᱾ ᱛᱟᱦᱞᱮ ᱟᱵᱚ ᱫᱚ ᱵᱚᱞᱚᱱᱟ, ᱩᱱᱠᱩᱣᱟᱜ ᱩᱰᱩᱠᱚᱜᱼᱟ᱾ ᱩᱱᱠᱩ ᱞᱮᱠᱟ ᱫᱚ ᱟᱵᱚ ᱫᱚ ᱵᱟᱝ, ᱟᱵᱚ ᱫᱚ ᱵᱷᱤᱛᱟᱹᱨ ᱛᱮ ᱡᱟᱦᱟᱸ ᱥᱟᱱᱟᱢ ᱡᱟᱨ ᱡᱚᱱᱱᱚ ᱡᱟᱦᱟᱸᱭ ᱚᱲᱟᱜ ᱜᱮ ᱜᱷᱟᱨᱚᱸᱡᱽ ᱛᱟᱦᱮᱱ ᱢᱟ, ᱱᱩᱭᱟᱜ ᱫᱚ ᱵᱷᱤᱛᱟᱹᱨ ᱚᱲᱟᱜ ᱫᱚ ᱫᱚᱦᱚ ᱜᱮ ᱦᱩᱭᱩᱜ ᱛᱟᱭᱟ᱾ ᱵᱷᱤᱛᱟᱹᱨ ᱚᱲᱟᱜ ᱠᱷᱟᱱ ᱚᱸᱰᱮ ᱜᱮ ᱦᱟᱯᱲᱟᱢ ᱠᱚᱠᱚ ᱛᱟᱦᱮᱱᱟ᱾ ᱦᱟᱯᱲᱟᱢ ᱠᱚ ᱢᱟᱱᱮ ᱯᱮ ᱯᱤᱲᱦᱤ ᱠᱚ ᱛᱟᱦᱮᱱᱟ᱾ ᱟᱨ ᱯᱮ ᱯᱤᱲᱦᱤ ᱪᱮᱛᱟᱱ ᱨᱮ ᱟᱵᱟᱨ ᱯᱩᱨᱩᱫᱷᱩᱞ ᱠᱚᱦᱚᱸ ᱠᱚ ᱛᱟᱦᱮᱱᱟ᱾ ᱛᱟᱦᱞᱮ ᱢᱟᱨᱟᱝ ᱵᱩᱨᱩ ᱩᱱᱠᱩ ᱱᱚᱜᱼᱚ ᱱᱟ ᱚᱱᱟ ᱵᱷᱤᱛᱟᱹᱨ ᱨᱮᱜᱮ ᱢᱮᱱᱟᱜ ᱠᱚᱣᱟ᱾ ᱵᱷᱤᱛᱟᱹᱨ ᱜᱮ ᱟᱵᱚᱣᱟᱜ ᱫᱚ ᱵᱚᱸᱜᱟ ᱚᱲᱟᱜ ᱠᱟᱱ ᱛᱟᱵᱚᱱᱟ᱾ ᱚᱱᱟᱛᱮ ᱚᱱᱟ ᱵᱷᱤᱛᱟᱹᱨ ᱚᱲᱟᱜ ᱨᱮᱫᱚ ᱵᱟᱯᱞᱟᱭᱤᱡ ᱵᱟᱹᱦᱩ ᱪᱷᱟᱲᱟ ᱵᱟᱭ ᱵᱚᱞᱚᱱᱟ᱾ ᱪᱷᱟᱹᱰᱣᱤ ᱵᱟᱹᱦᱩ ᱠᱚ ᱠᱮᱫᱮ ᱠᱷᱟᱱ ᱩᱱᱤ ᱵᱷᱤᱛᱨᱤ ᱵᱟᱭ ᱵᱚᱞᱚᱱᱟ᱾ ᱡᱮ ᱮᱴᱟᱜ ᱥᱮᱫ ᱟᱹᱭᱴᱷᱟᱹ, ᱮᱴᱟᱜ ᱨᱮ ᱟᱹᱠᱷᱨᱤᱧ ᱠᱟᱱᱟ ᱩᱱᱤ ᱫᱚ, ᱥᱮ ᱮᱴᱟᱜ ᱨᱮ ᱚᱠᱚᱭ ᱜᱚᱝ ᱞᱮᱫᱮᱭᱟ, ᱥᱮ ᱠᱩᱲᱤ ᱜᱤᱫᱽᱨᱟᱹ ᱜᱚᱝ ᱠᱮᱫᱮ ᱠᱷᱟᱱ ᱫᱚ ᱩᱱᱤ ᱟᱫᱚ ᱛᱤᱱ ᱫᱤᱱ ᱰᱟᱺᱜᱩᱣᱟᱹᱭ ᱛᱟᱦᱮᱸ ᱠᱟᱱᱟ ᱵᱷᱤᱛᱟᱹᱨ ᱨᱮ ᱵᱚᱞᱚᱱᱟ᱾ ᱠᱤᱱᱛᱩ ᱵᱷᱤᱛᱟᱹᱨ ᱨᱮ ᱚᱱᱮ ᱟᱫᱚ ᱵᱟᱭ ᱵᱚᱞᱚᱱᱟ᱾ ᱡᱩᱫᱤ ᱵᱷᱤᱛᱟᱹᱨ ᱚᱠᱚᱭ ᱵᱟᱹᱱᱩᱜ ᱠᱚ ᱨᱮᱦᱚᱸ, ᱚᱱᱠᱟ ᱢᱤᱫ ᱡᱚᱜᱽ ᱨᱮᱦᱚᱸᱭ, ᱛᱟᱦᱞᱮ ᱩᱱᱤ ᱢᱤᱫ ᱠᱚᱬ ᱫᱚ ᱵᱟᱫ ᱟᱭ, ᱤᱥᱟᱹᱱ ᱠᱚᱬ ᱫᱚ ᱵᱟᱫ ᱟᱭ᱾ ᱟᱨ ᱚᱱᱠᱟ ᱱᱤᱝᱠᱟᱱᱟᱜ ᱠᱟᱛᱷᱟ, ᱛᱚᱵᱮ ᱵᱟᱠᱚ ᱵᱚᱞᱚᱜᱼᱟ᱾ ᱛᱟ ᱠᱟᱡᱮ ᱵᱷᱤᱛᱟᱹᱨ ᱨᱮᱫᱚ ᱚᱱᱟ ᱩᱱᱟᱹᱜ ᱯᱚᱵᱤᱛᱨᱚ ᱠᱟᱱ ᱛᱟᱵᱚᱱᱟ᱾ ᱟᱯᱟᱱ ᱟᱹᱯᱤᱱ ᱜᱷᱟᱨᱚᱸᱡᱽ ᱨᱮᱱ, ᱟᱯᱟᱱ ᱟᱹᱯᱤᱱ ᱯᱟᱹᱨᱤᱥ ᱨᱮᱱ, ᱟᱯᱟᱱ ᱟᱹᱯᱤᱱ ᱨᱮᱱ ᱦᱚᱲ ᱜᱮ ᱚᱱᱟ ᱫᱚᱠᱚ ᱫᱮᱵᱟ ᱥᱮᱵᱟᱭ ᱛᱟᱵᱚᱱᱟ, ᱩᱱᱠᱩ ᱠᱚ ᱫᱷᱩᱯ ᱫᱷᱩᱬᱟ ᱠᱚᱣᱟ, ᱦᱟᱯᱲᱟᱢ ᱠᱚ ᱢᱮᱱᱟᱜ ᱠᱚᱣᱟ, ᱱᱩᱠᱩ ᱜᱮ ᱵᱚᱸᱜᱟ ᱠᱟᱱᱟ ᱠᱚ᱾ ᱱᱤᱛᱚᱜ ᱡᱟᱦᱟᱸ ᱠᱩᱠᱞᱤ, ᱚᱱᱟ ᱫᱚ ᱦᱩᱭᱩᱜ ᱠᱟᱱᱟ 12 ᱜᱚᱴᱟᱝ ᱪᱟᱸᱫᱚ ᱢᱩᱫᱽᱨᱮ ᱡᱟᱦᱟᱸ ᱯᱩᱥ ᱵᱚᱸᱜᱟ ᱵᱚᱱ ᱢᱮᱛᱟᱜ ᱠᱟᱱᱟ, ᱡᱟᱦᱟᱸ ᱵᱚᱱ ᱡᱚᱨᱚᱜ ᱟᱸᱜᱟᱭᱮᱫᱟ, ᱱᱤᱭᱟᱹ ᱡᱚᱨᱚᱜ ᱨᱮᱱᱟᱜ ᱚᱨᱛᱷᱚ ᱫᱚ ᱪᱮᱫ ᱠᱟᱱᱟ? ᱦᱳᱭ, ᱠᱟᱛᱷᱟ ᱦᱩᱭᱩᱜ ᱠᱟᱱᱟ, ᱩᱱᱠᱩ ᱫᱤᱠᱩ ᱥᱚᱸᱜᱮ ᱫᱚ ᱟᱵᱚ ᱫᱚ ᱛᱩᱞᱩᱡ ᱨᱮᱱ ᱦᱚᱲ ᱫᱚᱵᱚᱱ ᱵᱟᱝ ᱠᱟᱱᱟ᱾ ᱫᱤᱠᱩ ᱯᱩᱥᱤ ᱫᱚ ᱟᱠᱚ ᱚᱠᱟ ᱞᱮᱠᱟᱛᱮ ᱟᱠᱚᱣᱟᱜ ᱫᱷᱚᱨᱚᱢ ᱨᱮ, ᱚᱱᱟ ᱫᱚ ᱟᱠᱚᱣᱟᱜ ᱜᱷᱟᱨᱚᱸᱡᱽ ᱨᱮ ᱥᱮ ᱟᱠᱚᱣᱟᱜ ᱥᱮᱨᱣᱟ ᱨᱮ ᱢᱮᱱᱟᱜ ᱛᱟᱠᱚᱣᱟ᱾ ᱟᱵᱚᱣᱟᱜ ᱫᱚ ᱡᱟᱦᱟᱸ ᱧᱤᱫᱟᱹ ᱵᱚᱱ ᱡᱩᱨᱩᱜ ᱠᱟᱱ, ᱢᱟᱱᱮ ᱟᱵᱚ ᱫᱚ ᱥᱚᱝᱠᱨᱟᱱᱛᱤ ᱦᱤᱞᱳᱜ ᱫᱚ ᱵᱟᱵᱚᱱ ᱡᱩᱨᱩᱜᱼᱟ, ᱥᱚᱝᱠᱨᱟᱱᱛᱤ ᱞᱟᱦᱟ ᱦᱤᱞᱳᱜ ᱵᱚᱱ ᱡᱩᱨᱩᱜᱼᱟ᱾ ᱢᱟᱱᱮ ᱧᱤᱫᱟᱹ ᱥᱟᱠᱨᱟᱛ ᱠᱚ ᱢᱮᱛᱟᱜ ᱠᱟᱱᱟ᱾ ᱛᱟᱨ ᱢᱟᱱᱮ ᱚᱱᱟ ᱫᱚ ᱡᱮ ᱦᱚᱞᱚᱝ ᱦᱩᱲᱩᱝ ᱦᱤᱞᱳᱜ, ᱡᱮ ᱦᱤᱞᱳᱜ ᱵᱚᱱ ᱧᱤᱫᱟᱹ ᱵᱚᱱ ᱯᱤᱴᱷᱟᱹ ᱞᱟᱴᱷᱟᱭᱟ, ᱡᱮ ᱦᱟᱹᱠᱩ ᱠᱟᱴᱠᱚᱢ ᱟᱵᱚᱱ, ᱮᱱᱦᱤᱞᱳᱜ ᱧᱤᱫᱟᱹ ᱵᱚᱱ ᱡᱩᱨᱩᱜ ᱟᱵᱚᱱ, ᱟᱸᱜᱟᱭᱟᱵᱚᱱ᱾ ᱚᱱᱟ ᱫᱚ ᱱᱚᱜᱼᱚᱭ ᱟᱵᱚ ᱚᱠᱟ ᱨᱮᱵᱚᱱ ᱡᱩᱨᱩᱜᱼᱟ? ᱟᱵᱚ ᱡᱚᱛᱚ ᱦᱚᱲ ᱢᱤᱫᱴᱮᱱ ᱡᱟᱭᱜᱟ ᱵᱚᱱ ᱴᱷᱤᱠᱟ, ᱫᱚᱵᱟᱹᱴᱤ ᱨᱮᱵᱚᱱ ᱡᱩᱨᱩᱜᱼᱟ, ᱥᱮ ᱯᱩᱠᱷᱨᱤ ᱜᱷᱟᱴ ᱫᱷᱟᱨᱮ ᱵᱚᱱ ᱡᱩᱨᱩᱜᱼᱟ, ᱚᱱᱠᱟᱱ ᱡᱟᱭᱜᱟ ᱨᱮ, ᱚᱲᱟᱜ ᱚᱲᱟᱜ ᱫᱚ ᱵᱟᱵᱚᱱ ᱡᱩᱨᱩᱜᱼᱟ᱾ ᱛᱟᱦᱚᱞᱮ ᱱᱚᱣᱟ ᱫᱚ ᱦᱩᱭᱩᱜ ᱠᱟᱱᱟ ᱟᱵᱚ ᱡᱳᱣᱛᱷᱚ ᱵᱷᱟᱵᱽᱛᱮ ᱡᱷᱚᱛᱚ ᱦᱚᱲ ᱜᱮ ᱢᱤᱫ ᱨᱚᱠᱚᱢ ᱛᱮᱫᱚ ᱟᱵᱚ ᱢᱟᱨᱟᱝ ᱵᱩᱨᱩ ᱟᱹᱭᱩᱨ ᱥᱩᱛᱩᱜ ᱯᱤᱞᱪᱩ ᱦᱟᱲᱟᱢ ᱨᱮᱱ ᱵᱚᱝᱥᱚ ᱠᱟᱱᱟ ᱵᱚᱱ᱾ ᱢᱤᱫ ᱦᱤᱥᱟᱹᱵ ᱛᱮᱫᱚ ᱚᱸᱰᱮ ᱠᱷᱚᱱ ᱦᱚᱸ ᱦᱟᱹᱴᱤᱧ ᱠᱟᱱᱟ ᱵᱚᱱ᱾ ᱟᱵᱚ ᱟᱹᱰᱤ ᱠᱤᱪᱷᱩ ᱡᱳᱣᱛᱷᱚ ᱨᱮ ᱠᱟᱹᱢᱤ ᱢᱮᱱᱟᱜ ᱛᱟᱵᱚᱱᱟ᱾ ᱟᱵᱚ ᱡᱚᱠᱷᱚᱱ ᱵᱟᱦᱟ ᱨᱮᱵᱚᱱ ᱵᱚᱸᱜᱟ ᱵᱩᱨᱩᱜᱼᱟ, ᱵᱚᱦᱚᱜ ᱥᱳᱲᱮ ᱢᱤᱫ ᱴᱷᱮᱱ ᱵᱚᱱ ᱡᱚᱢᱟ᱾ ᱟᱵᱚ ᱢᱟᱜᱽ ᱥᱤᱢ, ᱜᱚᱴ ᱥᱤᱢ, ᱮᱨᱚᱜ ᱥᱤᱢ, ᱦᱟᱹᱨᱭᱟᱹᱲ ᱥᱤᱢ ᱵᱚᱸᱜᱟ ᱵᱩᱨᱩᱭᱟᱵᱚᱱ, ᱵᱚᱦᱚᱜ ᱥᱳᱲᱮ ᱢᱤᱫ ᱴᱷᱮᱱ ᱵᱚᱱ ᱡᱚᱢᱟ᱾ ᱛᱟᱨ ᱢᱟᱱᱮ ᱟᱵᱚ ᱫᱚ ᱢᱤᱫ ᱦᱤᱥᱟᱹᱵ ᱛᱮ ᱢᱤᱫ ᱯᱟᱹᱨᱤᱥ ᱨᱮᱱ, ᱢᱤᱫ ᱨᱮᱱ ᱢᱤᱫ ᱦᱟᱲᱟᱢ ᱦᱚᱯᱚᱱ ᱠᱟᱱᱟ ᱵᱚᱱ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱟᱬᱟ ᱠᱟᱱᱟ ᱵᱚᱱ᱾ ᱛᱚ ᱟᱫᱚ ᱚᱱᱮ ᱮᱱᱦᱤᱞᱳᱜ ᱡᱚᱛᱚ ᱦᱚᱲ ᱢᱤᱫ ᱥᱚᱸᱜᱮ ᱛᱮᱵᱚᱱ ᱡᱩᱨᱩᱜᱼᱟ, ᱢᱚᱛᱞᱚᱵ ᱟᱵᱚ ᱮᱱᱦᱤᱞᱳᱜ ᱵᱩᱰᱷᱤ ᱠᱩᱢᱵᱟᱹ ᱟᱛᱟᱨᱚᱜ ᱠᱟᱱᱟ᱾ ᱢᱟᱱᱮ ᱩᱱᱤ ᱵᱩᱰᱷᱤ ᱠᱩᱢᱵᱟᱹ ᱟᱛᱟᱨ ᱠᱟᱛᱮ ᱡᱟᱦᱟᱸᱭ ᱠᱚ ᱠᱩᱰᱟᱹᱢ ᱥᱟᱛᱮ ᱨᱮ, ᱫᱚᱵᱟᱹᱴᱤ ᱨᱮ ᱥᱮ ᱚᱠᱟᱨᱮ ᱦᱟᱯᱲᱟᱢ ᱠᱚᱠᱚ ᱛᱟᱦᱮᱸ ᱠᱟᱱ ᱫᱚ, ᱡᱟᱦᱟᱸᱭ ᱫᱚ ᱡᱟᱝ ᱵᱟᱦᱟ ᱛᱟᱦᱮᱸ ᱠᱟᱱ ᱫᱚ, ᱚᱱᱟ ᱚᱸᱰᱮ ᱠᱷᱚᱱ ᱚᱱᱟ ᱩᱱᱠᱩᱣᱟᱜ ᱚᱲᱟᱜ ᱨᱟᱹᱯᱩᱫ ᱦᱚᱴᱚ ᱠᱟᱛᱮ, ᱟᱛᱟᱨ ᱦᱚᱴᱚ ᱠᱟᱛᱮ ᱩᱱᱤ ᱚᱲᱟᱜ ᱛᱮᱵᱚᱱ ᱵᱟᱭᱮ ᱠᱟᱱᱟ᱾ ᱩᱱᱤ ᱚᱲᱟᱜ ᱛᱮᱵᱚᱱ ᱵᱟᱭ ᱨᱮ ᱚᱱᱟ ᱟᱵᱚ ᱫᱚᱢᱮ ᱩᱱᱤ ᱥᱟᱶᱛᱮ ᱟᱨᱚ ᱵᱟᱹᱲᱤᱡ ᱚᱨᱥᱚᱝ ᱠᱚ, ᱥᱤᱢᱟᱹ ᱥᱟᱹᱲᱮ ᱠᱚᱠᱚ ᱛᱟᱦᱮᱱ ᱠᱷᱟᱹᱛᱤᱨ ᱛᱮ, ᱟᱸᱫᱷᱟᱨᱮ ᱢᱟᱸᱫᱷᱟᱨᱮ ᱩᱱᱤ ᱫᱚ ᱦᱟᱱᱛᱮ ᱨᱮ ᱛᱟᱦᱮᱸ ᱞᱮᱱ ᱠᱷᱟᱹᱛᱤᱨ ᱛᱮ ᱩᱱᱤ ᱥᱚᱸᱜᱮ ᱡᱟᱛᱮ ᱩᱱᱠᱩ ᱚᱱᱟ ᱚᱲᱟᱜ ᱵᱚᱱ ᱥᱤᱧᱟ᱾ ᱥᱤᱧᱟᱠᱚ ᱚᱲᱟᱜ, ᱵᱟᱠᱚ ᱤᱭᱟᱹᱭᱟ᱾ ᱮᱱᱦᱤᱞᱳᱜ ᱧᱤᱫᱟᱹ ᱵᱮᱲᱟ ᱚᱱᱠᱟ ᱡᱩᱨᱩᱜ ᱟᱵᱚᱱ ᱟᱨ ᱥᱩᱱᱩᱢ ᱠᱚ ᱚᱡᱚᱜᱟ᱾ ᱛᱩᱲᱤ ᱥᱩᱱᱩᱢ, ᱦᱮᱸ, ᱛᱟᱞᱠᱷᱟ ᱨᱮ, ᱛᱤ ᱛᱟᱞᱠᱷᱟ, ᱡᱟᱸᱜᱟ ᱛᱟᱞᱠᱷᱟ ᱨᱮ, ᱟᱵᱚ ᱵᱟᱵᱟ ᱟᱭᱳ ᱛᱟᱠᱚ ᱫᱚ ᱚᱡᱚᱜ ᱟᱵᱚᱱᱟ ᱠᱚ, ᱠᱚᱲᱟᱢ ᱨᱮᱠᱚ ᱚᱡᱚᱜ ᱟᱵᱚᱱᱟ᱾ ᱦᱚᱭᱛᱳ ᱮᱴᱟᱜ ᱨᱚᱠᱚᱢ ᱡᱟᱦᱟᱱᱟᱜ ᱠᱟᱛᱷᱟ ᱠᱚ ᱞᱟᱹᱭᱮᱫ ᱨᱮᱦᱚᱸ, ᱠᱤᱱᱛᱩ ᱢᱩᱞᱚᱛᱚ ᱱᱚᱜᱼᱚ ᱱᱟ ᱢᱤᱫᱴᱟᱝ ᱟᱵᱚ ᱫᱚ ᱛᱮᱞᱦᱟᱱ ᱦᱩᱭᱩᱜ ᱠᱟᱱᱟ᱾ ᱟᱪᱪᱷᱟ, ᱟᱪᱪᱷᱟ, ᱴᱷᱤᱠ, ᱴᱷᱤᱠ᱾ ᱴᱷᱤᱠ ᱜᱮᱭᱟ, ᱚᱱᱟᱛᱮ ᱟᱵᱚ ᱴᱷᱤᱠ ᱥᱮᱛᱟᱜ ᱵᱮᱲᱟ ᱫᱚ ᱮᱠᱫᱚᱢ ᱛᱩᱯᱩ ᱨᱟᱠᱟᱵ ᱠᱟᱛᱮ ᱱᱟᱣᱟ ᱜᱮᱸᱫᱟᱜ ᱵᱚᱱ ᱵᱟᱸᱫᱮᱭᱟ᱾ ᱮᱠᱫᱚᱢ᱾ ᱱᱟᱣᱟ ᱡᱚᱛᱚ ᱦᱚᱲ ᱜᱮ, ᱡᱟᱦᱟᱸᱭ ᱜᱮ ᱡᱟᱦᱟᱸ ᱞᱮᱠᱟᱛᱮ, ᱱᱟᱣᱟ ᱫᱷᱩᱛᱤ, ᱱᱟᱣᱟ ᱫᱚᱵᱚᱱ ᱫᱷᱩᱛᱤ ᱫᱚᱛᱚᱜ ᱜᱮᱭᱟ ᱠᱚ᱾ ᱟᱪᱪᱷᱟ᱾ ᱜᱤᱫᱽᱨᱟᱹ ᱡᱟᱢᱟ ᱯᱮᱱᱴ ᱮᱱᱦᱤᱞᱳᱜ ᱨᱟᱹᱥᱠᱟᱹ ᱛᱟᱦᱮᱱ ᱛᱟᱢᱟ᱾ ᱟᱪᱪᱷᱟ᱾ ᱥᱟᱠᱨᱟᱛ ᱩᱱ ᱢᱟᱨᱟᱝ ᱯᱚᱨᱚᱵᱽ ᱠᱟᱱᱟ᱾ ᱟᱪᱪᱷᱟ᱾ ᱪᱮᱫᱟᱜ ᱚᱠᱚᱭ ᱠᱚ ᱵᱟᱸᱫᱮᱭᱟ, ᱤᱭᱟᱹᱭᱟ, ᱦᱚᱨᱚᱜᱟᱠᱚ ᱱᱟᱣᱟ ᱜᱮᱸᱫᱟᱜ? ᱡᱟᱦᱟᱸᱭ ᱜᱷᱟᱴ ᱠᱷᱚᱱ ᱠᱚ ᱨᱟᱠᱟᱵ ᱠᱟᱱᱟ᱾ ᱟᱪᱪᱷᱟ᱾ ᱟᱵᱚ ᱥᱮᱨᱢᱟ ᱢᱩᱪᱟᱹᱫ ᱮᱱᱟ, ᱢᱟᱱᱮ ᱟᱵᱚᱣᱟᱜ ᱥᱟᱱᱟᱢ ᱨᱚᱠᱚᱢᱟᱜ ᱡᱚᱛᱚ ᱜᱮ ᱢᱩᱪᱟᱹᱫ ᱮᱱᱟ᱾ ᱟᱪᱪᱷᱟ᱾ ᱟᱵᱚ ᱱᱟᱣᱟ ᱜᱮᱸᱫᱟᱜ ᱵᱚᱱ, ᱵᱚᱥᱛᱨᱚ ᱵᱚᱱ ᱪᱚᱞᱟ, ᱱᱟᱣᱟ ᱴᱩᱠᱩᱡ ᱨᱮᱵᱚᱱ ᱫᱟᱠᱟᱭᱟ᱾ ᱟᱪᱪᱷᱟ᱾ ᱱᱟᱣᱟ ᱴᱩᱠᱩᱡ ᱨᱮ ᱫᱟᱠᱟ, ᱚᱱᱟ ᱱᱟᱣᱟ ᱴᱩᱠᱩᱡ ᱨᱮᱜᱮ ᱦᱟᱺᱰᱤ ᱵᱚᱱ ᱫᱚᱦᱚᱭᱟ᱾ ᱟᱪᱪᱷᱟ᱾ ᱟᱨ ᱱᱟᱣᱟ ᱴᱩᱠᱩᱡ ᱨᱮ ᱫᱟᱠᱟ ᱠᱟᱛᱮ ᱮᱱᱦᱤᱞᱳᱜ ᱠᱷᱚᱱᱟᱜ ᱫᱚᱥᱟᱨ ᱥᱟᱠᱨᱟᱛ ᱦᱤᱞᱳᱜ ᱠᱷᱚᱱᱟᱜ ᱟᱵᱚ ᱪᱚᱞ ᱮᱱ ᱛᱟᱵᱚᱱᱟ, ᱚᱱᱟ ᱟᱵᱟᱨ ᱢᱤᱫ ᱥᱮᱨᱢᱟ ᱛᱟᱦᱮᱱᱟ, ᱟᱵᱟᱨ ᱫᱚᱥᱟᱨ ᱥᱮᱨᱢᱟ ᱢᱩᱪᱟᱹᱫᱚᱜᱼᱟ, ᱟᱪᱪᱷᱟ᱾ ᱟᱨᱦᱚᱸ ᱱᱟᱣᱟᱭᱟᱵᱚᱱ᱾ ᱪᱮᱫ ᱞᱮᱠᱟ ᱠᱟᱱᱟ? ᱟᱪᱪᱷᱟ᱾ ᱟᱵᱚ ᱱᱩᱱ ᱢᱟᱨᱟᱝ ᱱᱚᱣᱟ, ᱢᱟᱱᱮ, ᱫᱷᱟᱹᱨᱛᱤ ᱟᱭᱳ ᱥᱚᱸᱜᱮ, ᱯᱨᱚᱠᱨᱤᱛᱤ ᱥᱚᱸᱜᱮ, ᱱᱩᱱᱟᱹᱜ ᱟᱵᱚᱣᱟᱜ ᱫᱷᱚᱨᱚᱢ ᱨᱮᱱᱟᱜ, ᱥᱟᱹᱨᱤ ᱫᱷᱚᱨᱚᱢ ᱨᱮᱱᱟᱜ ᱢᱤᱞ ᱢᱮᱱᱟᱜᱼᱟ, ᱡᱮ ᱱᱚᱜᱼᱚᱭ ᱛᱤᱱᱟᱹᱜ ᱫᱟᱨᱮ ᱱᱟᱹᱲᱤ ᱠᱚ ᱢᱮᱱᱟᱜ ᱫᱚ, ᱥᱟᱨᱡᱚᱢ, ᱢᱟᱛᱠᱚᱢ ᱥᱮ ᱡᱟᱦᱟᱱ ᱫᱟᱨᱮ ᱜᱮ ᱵᱤᱨ ᱨᱮᱱᱟᱜ, ᱛᱳᱢᱟᱨ, ᱥᱟᱱᱟᱢ ᱠᱚᱜᱮ, ᱱᱚᱜᱼᱚᱭ ᱯᱩᱥ ᱵᱚᱸᱜᱟ ᱦᱮᱡ ᱞᱮᱱᱠᱷᱟᱱ ᱜᱮ ᱱᱩᱠᱩ ᱫᱚ ᱯᱩᱥ ᱢᱩᱪᱟᱹᱫ ᱛᱮᱫᱚ ᱥᱟᱠᱟᱢ ᱠᱚ ᱟᱲᱟᱜ ᱜᱤᱰᱤ ᱠᱟᱜᱼᱟ᱾ ᱮᱠᱫᱚᱢ, ᱴᱷᱤᱠ᱾ ᱱᱚᱣᱟ ᱥᱟᱠᱟᱢ ᱪᱮᱫ ᱠᱟᱱᱟ ᱩᱱᱠᱩᱣᱟᱜ ᱫᱚ? ᱫᱟᱨᱮ ᱱᱟᱹᱲᱤᱭᱟᱜ ᱫᱚ, ᱱᱩᱠᱩᱣᱟᱜ ᱫᱚ ᱴᱩᱠᱩᱡ ᱠᱟᱱᱟ᱾ ᱟᱪᱪᱷᱟ᱾ ᱚᱱᱟ ᱥᱟᱠᱟᱢ ᱨᱮᱜᱮ ᱥᱟᱞᱳᱠ ᱥᱚᱝᱥᱞᱮᱥ, ᱠᱞᱳᱨᱳᱯᱷᱤᱞ ᱨᱮ ᱥᱟᱞᱳᱠ ᱥᱚᱝᱥᱞᱮᱥ ᱯᱨᱚᱠᱨᱤᱭᱟ ᱦᱩᱭᱩᱜ ᱛᱮ ᱚᱸᱰᱮ ᱩᱱᱠᱩ ᱫᱟᱠᱟ ᱤᱥᱤᱱᱚᱜ ᱛᱮ ᱩᱱᱠᱩ ᱠᱚ ᱡᱚᱢᱟ᱾ ᱚᱱᱟ ᱥᱟᱠᱟᱢ ᱨᱮᱜᱮ, ᱚᱱᱟ ᱨᱮ ᱠᱞᱳᱨᱳᱯᱷᱤᱞ ᱢᱮᱱᱟᱜᱼᱟ᱾ ᱟᱵᱚ ᱵᱤᱜᱽᱜᱟᱱ ᱧᱮᱞ ᱞᱮᱠᱷᱟᱱ ᱫᱚ ᱵᱤᱜᱽᱜᱟᱱ ᱱᱚᱣᱟ ᱠᱟᱛᱷᱟᱭ ᱞᱟᱹᱭᱫᱟ᱾ ᱛᱟᱦᱞᱮ ᱩᱱᱠᱩ ᱚᱱᱟ ᱟᱲᱟᱜ ᱠᱟᱛᱮ ᱟᱨᱦᱚᱸ ᱱᱟᱣᱟ ᱥᱟᱠᱟᱢ ᱠᱚ ᱵᱮᱱᱟᱣ ᱡᱚᱝᱟ, ᱱᱟᱣᱟ ᱥᱟᱠᱟᱢ ᱠᱚ ᱥᱟᱜᱮᱱ ᱡᱚᱝᱟ, ᱦᱮᱸ ᱥᱮ? ᱛᱟᱦᱞᱮ ᱟᱵᱚ ᱱᱚᱣᱟ ᱥᱟᱠᱟᱢ ᱠᱚ ᱥᱟᱜᱮᱱ ᱠᱟᱛᱮ ᱚᱱᱟᱨᱮ ᱩᱱᱠᱩ ᱠᱚ ᱢᱤᱫ ᱥᱮᱨᱢᱟ ᱫᱷᱚᱨᱮ ᱚᱱᱟ ᱨᱮᱠᱚ ᱡᱚᱢᱟ᱾ ᱟᱵᱚ ᱦᱚᱲ ᱦᱚᱸ ᱥᱮᱨᱢᱟ ᱥᱟᱠᱨᱟᱛ ᱦᱮᱡ ᱮᱱᱟ, ᱦᱟᱥᱟ ᱴᱩᱠᱩᱡ, ᱱᱤᱛᱚᱜ ᱴᱤᱱ ᱴᱩᱠᱩᱡ ᱵᱚᱱ, ᱟᱞᱩᱢᱤᱱᱤᱭᱟᱢ ᱴᱩᱠᱩᱡ, ᱡᱟᱨᱢᱟᱱᱤ ᱴᱩᱠᱩᱡ ᱵᱚᱱ ᱵᱮᱵᱚᱦᱟᱨ ᱮᱫᱟ, ᱟᱞᱟᱫᱟ ᱠᱟᱛᱷᱟ᱾ ᱠᱤᱱᱛᱩ ᱱᱟᱣᱟ ᱴᱩᱠᱩᱡ ᱫᱚ ᱮᱱᱦᱤᱞᱳᱜ ᱫᱟᱠᱟ ᱵᱚᱱ ᱡᱚᱢ ᱜᱮᱭᱟ, ᱡᱟᱦᱟᱸᱭ ᱜᱮ ᱦᱚᱲ ᱦᱚᱯᱚᱱ, ᱟᱵᱚ ᱫᱤᱥᱚᱢ ᱨᱮ ᱛᱟᱦᱮᱱ, ᱠᱳᱞᱠᱟᱛᱟ ᱨᱮ, ᱡᱟᱦᱟᱸ ᱨᱮᱜᱮ ᱛᱟᱦᱮᱱ, ᱟᱵᱚ ᱫᱚ ᱥᱮᱨᱣᱟ ᱠᱟᱱ ᱛᱟᱵᱚᱱᱟ, ᱟᱵᱚ ᱥᱟᱠᱨᱟᱛ ᱠᱟᱱ ᱜᱮ ᱟᱵᱚ ᱱᱟᱣᱟ ᱴᱩᱠᱩᱡ ᱨᱮ ᱫᱟᱠᱟ ᱵᱚᱱ ᱡᱚᱢᱟ, ᱱᱟᱣᱟ ᱦᱟᱥᱟ ᱴᱩᱠᱩᱡ ᱵᱚᱱ ᱟᱹᱜᱩᱭᱟ᱾ ᱛᱟᱦᱞᱮ ᱚᱱᱮ ᱚᱱᱟ ᱞᱮᱠᱟᱛᱮ ᱟᱵᱚ ᱦᱚᱸᱵᱚᱱ ᱦᱟᱥᱟ ᱴᱩᱠᱩᱡ ᱱᱟᱣᱟ ᱨᱮᱵᱚᱱ ᱡᱚᱢ ᱮᱫᱟ, ᱟᱨ ᱫᱷᱟᱹᱨᱛᱤ ᱟᱭᱳ ᱦᱚᱸ ᱱᱟᱣᱟ ᱨᱮ ᱡᱚᱛᱚ ᱟᱡ ᱨᱮᱱ ᱥᱤᱥᱤᱨᱡᱚᱱ ᱨᱟᱹᱲᱮ ᱡᱚᱢ ᱮᱫᱟ᱾ ᱱᱩᱱ ᱢᱟᱨᱟᱝ ᱥᱟᱹᱨᱤ ᱫᱷᱚᱨᱚᱢ ᱨᱮᱱᱟᱜ ᱥᱮᱨᱣᱟ ᱠᱟᱱᱟ, ᱥᱟᱠᱨᱟᱛ ᱫᱚ ᱩᱱ ᱢᱟᱨᱟᱝᱟᱜ ᱠᱟᱱᱟ᱾ ᱟᱨ ᱥᱟᱠᱨᱟᱛ ᱨᱮ ᱦᱟᱯᱲᱟᱢ ᱠᱚ ᱵᱟᱝ ᱮᱢᱟ ᱠᱚ ᱠᱷᱟᱱ ᱟᱵᱚᱣᱟᱜ ᱫᱚ ᱱᱩᱠᱩᱣᱟᱜ ᱡᱤᱣᱤ ᱟᱹᱰᱤ ᱡᱳᱨ ᱨᱟᱜᱽ ᱛᱟᱠᱚᱣᱟ, ᱠᱩᱰᱟᱹᱢ ᱥᱟᱛᱮᱜ ᱟᱠᱚ᱾ ᱱᱩᱠᱩ ᱫᱚ ᱮᱢᱟ ᱠᱚ ᱦᱩᱭᱩᱜᱼᱟ᱾ ᱪᱮᱫ ᱮᱢᱟ ᱠᱚ ᱦᱩᱭᱩᱜᱼᱟ? ᱚᱱᱮ ᱡᱮ ᱯᱤᱴᱷᱟᱹ ᱮᱢᱟ ᱠᱚ ᱦᱩᱭᱩᱜᱼᱟ᱾ ᱟᱵᱚ ᱥᱮᱛᱟᱜ ᱨᱮ ᱛᱩᱯᱩ ᱦᱮᱡ ᱠᱟᱛᱮ ᱪᱮᱰᱮ ᱯᱤᱴᱷᱟᱹ ᱠᱚ ᱵᱮᱱᱟᱣ ᱠᱟᱫᱟ ᱱᱟᱣᱟ ᱴᱩᱠᱩᱡ ᱨᱮ, ᱵᱟᱠᱚ ᱩᱞᱴᱟᱹᱣᱟ, ᱢᱤᱫ ᱫᱷᱟᱣ ᱨᱮᱜᱮ ᱡᱟᱦᱟᱸ ᱦᱩᱭᱱᱟ, ᱚᱱᱟ ᱯᱤᱴᱷᱟᱹ ᱵᱟᱠᱚ ᱩᱞᱴᱟᱹᱣᱟ᱾ ᱵᱚᱸᱜᱟ ᱯᱤᱴᱷᱟᱹ ᱫᱚ ᱵᱟᱝ ᱩᱞᱴᱟᱹᱜᱼᱟ᱾ ᱚᱱᱮ ᱥᱚᱨ ᱯᱤᱴᱷᱟᱹᱭᱟᱠᱚ, ᱪᱮᱰᱮ ᱯᱤᱴᱷᱟᱹᱭᱟᱠᱚ, ᱢᱤᱫᱴᱷᱮᱱ ᱠᱚᱨᱟᱣ ᱠᱟᱫᱟ, ᱵᱟ ᱥᱩᱱᱩᱢ ᱯᱤᱴᱷᱟᱹᱭᱟᱠᱚ, ᱛᱩᱲᱤ ᱥᱩᱱᱩᱢ ᱨᱮ ᱜᱩᱲ ᱯᱤᱴᱷᱟᱹ ᱠᱚ ᱵᱮᱱᱟᱣᱟ, ᱜᱩᱲ ᱟᱛᱮ ᱦᱚᱞᱚᱝ ᱛᱮ ᱢᱮᱥᱟ ᱠᱟᱛᱮ ᱛᱩᱲᱤ ᱥᱩᱱᱩᱢ ᱨᱮᱠᱚ ᱪᱷᱟᱠᱟᱣᱟ, ᱚᱱᱮ ᱢᱤᱫ ᱫᱷᱟᱣ ᱜᱮ, ᱚᱱᱟ ᱵᱟᱠᱚ ᱩᱞᱴᱟᱹᱣᱟ᱾ ᱚᱱᱟ ᱦᱩᱭᱩᱜ ᱠᱟᱱᱟ ᱵᱚᱸᱜᱟ ᱤᱭᱟᱹ᱾ ᱚᱱᱟ ᱵᱷᱤᱛᱟᱹᱨ ᱨᱮ ᱦᱟᱯᱲᱟᱢ ᱠᱚ ᱥᱟᱨᱡᱚᱢ ᱥᱟᱠᱟᱢ ᱨᱮᱱᱟᱜ ᱤᱭᱟᱹ, ᱢᱤᱫᱴᱟᱝ ᱢᱤᱫᱴᱟᱝ ᱥᱟᱠᱟᱢ ᱢᱤᱢᱤᱫᱴᱟᱝ ᱦᱚᱲ ᱯᱩᱵ ᱥᱮᱫ ᱵᱷᱤᱴᱟᱹᱣ ᱠᱟᱛᱮ, ᱥᱟᱢᱟᱝ ᱠᱟᱛᱮ, ᱯᱳᱭᱞᱳ ᱢᱟᱨᱟᱝ ᱵᱩᱨᱩ ᱮᱢᱟᱭ ᱦᱩᱭᱩᱜᱼᱟ, ᱡᱮ, "ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱥᱟᱠᱨᱟᱛ ᱧᱩᱛᱩᱢ ᱛᱮ ᱦᱟᱯᱲᱟᱢ ᱠᱚᱞᱮ ᱮᱢᱟ ᱠᱚ ᱠᱟᱱᱟ, ᱟᱢ ᱟᱹᱭᱩᱨ ᱠᱟᱠᱚ ᱥᱟᱹᱛᱚᱜ ᱠᱟᱠᱚ ᱢᱮ, ᱟᱢ ᱞᱮ ᱮᱢᱟᱢ ᱠᱟᱱᱟ, ᱟᱛᱟᱝ ᱠᱟᱜ ᱛᱮᱞᱟ ᱠᱟᱜ ᱢᱮ ᱜᱚᱸᱥᱟᱭ᱾" ᱦᱮᱸ ᱥᱮ, ᱡᱤᱣᱤ ᱨᱮ, ᱡᱟᱹᱛᱤ ᱨᱮ, ᱢᱟᱱᱮ ᱦᱚᱲᱢᱚ ᱨᱮ, ᱡᱤᱣᱤ ᱨᱮ, ᱱᱟᱭ ᱨᱮ, ᱱᱟᱯᱟᱭ ᱨᱮ, ᱥᱤᱨᱡᱟᱹᱣ ᱠᱟᱞᱮ, ᱵᱤᱨᱡᱟᱹᱣ ᱠᱟᱞᱮᱢ ᱜᱚᱸᱥᱟᱭ᱾ ᱟᱵᱟᱨ ᱯᱳᱭᱞᱳ ᱡᱟᱦᱟᱸᱭ ᱦᱟᱲᱟᱢᱵᱟ ᱠᱚ ᱮᱢᱟᱭᱟ, ᱵᱟᱵᱟᱭ ᱵᱚᱸᱜᱟ ᱟᱠᱟᱱ ᱠᱷᱟᱱ ᱵᱟᱵᱟ ᱠᱚ ᱮᱢᱟᱭᱟ᱾ ᱵᱟᱵᱟᱭ ᱢᱮᱛᱟᱭ ᱠᱟᱱᱟ ᱠᱚ ᱡᱮ, "ᱡᱚᱦᱟᱨ ᱜᱚᱸᱥᱟᱭ ᱵᱟᱹᱯᱩ ᱴᱷᱟᱹᱠᱩᱨ ᱟᱹᱯᱩᱧ ᱛᱤᱧ, ᱱᱮ ᱵᱟ ᱱᱚᱜᱼᱚᱭ ᱥᱟᱠᱨᱟᱛ ᱧᱩᱛᱩᱢ ᱛᱮ ᱱᱚᱜᱼᱚᱭ ᱟᱞᱮ ᱯᱤᱴᱷᱟᱹ ᱞᱟᱴᱷᱮ ᱞᱮ ᱮᱢᱟᱢ ᱠᱟᱱᱟ, ᱜᱩᱲ ᱛᱟᱵᱮᱱ ᱞᱮ ᱮᱢᱟᱢ ᱠᱟᱱᱟ, ᱟᱛᱟᱝ ᱠᱟᱜ ᱛᱮᱞᱟ ᱠᱟᱜ ᱢᱮ᱾ ᱱᱚᱜᱼᱚᱭ ᱟᱞᱮ ᱟᱢᱨᱮᱱ ᱦᱚᱯᱚᱱ ᱠᱚ, ᱱᱟᱹᱛᱤ ᱠᱚ, ᱱᱟᱹᱛᱠᱟᱹᱨ ᱠᱚ ᱱᱟᱭ ᱨᱮ ᱱᱟᱯᱟᱭ ᱨᱮ ᱥᱤᱨᱡᱟᱹᱣ ᱠᱟᱞᱮ, ᱵᱤᱨᱡᱟᱹᱣ ᱠᱟᱞᱮ ᱢᱮ᱾" ᱚᱱᱟ ᱠᱟᱛᱮ ᱟᱨᱚ ᱦᱟᱲᱟᱢ ᱵᱟ ᱠᱚ ᱮᱢᱟᱭᱟ, ᱩᱱᱤ ᱦᱚᱸ ᱚᱱᱠᱟ ᱠᱚ ᱞᱟᱹᱭᱟ, "ᱫᱮ ᱜᱚᱸᱥᱟᱭ ᱦᱟᱲᱟᱢ ᱵᱟ, ᱩᱢᱩᱠ ᱦᱟᱲᱟᱢ, ᱵᱟᱹᱯᱩ ᱴᱷᱟᱹᱠᱩᱨ ᱟᱹᱯᱩᱧ ᱛᱤᱧ᱾" ᱟᱵᱟᱨ ᱩᱱᱤ ᱫᱟᱫᱟ ᱦᱟᱲᱟᱢ ᱠᱚ ᱮᱢᱟᱭᱟ᱾ ᱦᱮᱸ, ᱱᱩᱠᱩ ᱮᱢᱟᱜ ᱠᱚᱣᱟ ᱠᱚ, ᱟᱨᱚ ᱡᱟᱦᱟᱸᱭ ᱢᱮᱱᱟᱜ ᱠᱚᱣᱟ, ᱟᱨ ᱢᱩᱪᱟᱹᱫ ᱨᱮ ᱯᱩᱨᱩᱫᱷᱩᱞ ᱠᱚ ᱮᱢᱟᱭᱟ᱾ ᱛᱟᱦᱚᱞᱮ ᱟᱨᱚ ᱞᱟᱛᱟᱨ ᱨᱮᱫᱚ ᱟᱭᱳ ᱠᱚᱠᱚ ᱮᱢᱟ ᱠᱚᱣᱟ᱾ ᱟᱭᱳ ᱠᱚ ᱱᱚᱰᱮ ᱯᱳᱭᱞᱳ ᱭᱩᱭ ᱜᱚᱛᱚ ᱟᱠᱟᱱ ᱠᱷᱟᱡ ᱭᱩᱭ ᱯᱳᱭᱞᱳ ᱮᱢᱟᱭᱟ, ᱛᱟᱨᱯᱚᱨᱮ ᱵᱟᱵᱟ ᱟᱭᱳ ᱠᱚ ᱮᱢᱟᱭᱟ, ᱚᱱᱠᱟ ᱯᱚᱨ ᱯᱚᱨ ᱠᱚ ᱮᱢ ᱤᱫᱤᱭᱟᱠᱚᱣᱟ᱾ ᱚᱱᱟ ᱠᱚ ᱮᱢᱟᱫ ᱠᱚᱣᱟ᱾ ᱤᱱᱟᱹ ᱢᱩᱪᱟᱹᱫ ᱠᱟᱛᱮᱫ ᱟᱫᱚ ᱨᱟᱱ ᱫᱟᱜ ᱠᱩᱥᱟᱹᱞ ᱫᱟᱜ ᱠᱚ ᱪᱚᱰᱚᱨ ᱟᱠᱚᱣᱟ ᱠᱚ᱾ ᱛᱟᱦᱚᱞᱮ ᱱᱚᱜᱼᱚᱭ ᱡᱮ ᱢᱤᱫᱴᱟᱝ ᱟᱵᱚᱣᱟᱜ ᱢᱤᱫᱴᱟᱝ ᱥᱮᱨᱣᱟ ᱢᱮᱱᱟᱜ ᱫᱚ, ᱱᱚᱣᱟ ᱠᱟᱹᱢᱤ ᱦᱚᱨᱟ ᱢᱮᱱᱟᱜ ᱫᱚ, ᱱᱤᱭᱟᱹ ᱠᱷᱚᱱᱟᱜ ᱢᱤᱫ ᱥᱮᱨᱢᱟ ᱫᱷᱩᱨᱤᱭᱟᱹ ᱟᱵᱚᱣᱟᱜ ᱱᱚᱣᱟ ᱪᱟᱞᱟᱜᱼᱟ᱾ ᱦᱳᱭ, ᱟᱨᱚ ᱱᱩᱠᱩ ᱟᱵᱚᱨᱮᱱ ᱡᱮ ᱢᱟᱹᱡᱷᱤ ᱜᱚᱰᱮᱛ ᱢᱮᱱᱟᱜ ᱠᱚᱣᱟ, ᱱᱩᱠᱩ ᱦᱚᱸ ᱮᱱᱦᱤᱞᱳᱜ ᱠᱷᱟᱱ ᱜᱮ, ᱥᱟᱠᱨᱟᱛ ᱠᱷᱟᱱ ᱜᱮ, ᱱᱩᱠᱩᱣᱟᱜ ᱡᱟᱦᱟᱸ ᱢᱤᱫ ᱥᱮᱨᱢᱟ ᱪᱟᱞᱟᱣ ᱥᱟᱪᱞᱟᱣ ᱨᱮᱱᱟᱜ ᱡᱟᱦᱟᱸ ᱟᱺᱜᱤᱵᱷᱟᱨ ᱜᱚᱜ ᱞᱮᱱ ᱫᱚ, ᱟᱫᱚ ᱥᱟᱠᱨᱟᱛ ᱠᱷᱟᱱ ᱜᱮ ᱢᱩᱪᱟᱹᱫᱚᱜᱼᱟ᱾ ᱟᱨᱚ ᱡᱚᱛᱫᱤᱱ ᱢᱟᱜᱽ ᱥᱤᱢ ᱵᱟᱠᱚ ᱵᱚᱸᱜᱟᱭᱮᱫᱟ, ᱯᱮ ᱢᱟᱦᱟ ᱵᱟᱫ ᱠᱟᱛᱮ ᱢᱟᱜᱽ ᱥᱤᱢ ᱠᱚ ᱵᱚᱸᱜᱟᱭᱟ, ᱯᱮ ᱢᱟᱦᱟ ᱡᱮᱞᱮᱧ ᱰᱟᱦᱟᱨ ᱠᱚ ᱛᱟᱲᱟᱢᱟ, ᱨᱩᱣᱟᱹᱲᱟᱠᱚ ᱛᱚᱵᱮ ᱛᱚ᱾ ᱛᱟᱦᱚᱞᱮ ᱥᱟᱱᱟᱢ ᱯᱟᱹᱨᱤᱥ ᱨᱮᱱ ᱦᱚᱲ ᱠᱚ ᱛᱟᱲᱟᱢ ᱠᱟᱫᱟ ᱠᱚ᱾ ᱡᱮᱞᱮᱧ ᱰᱟᱦᱟᱨ ᱫᱚ ᱟᱹᱰᱤ ᱥᱟᱺᱜᱤᱧ ᱰᱟᱦᱟᱨ ᱠᱟᱱᱟ᱾ ᱥᱟᱺᱜᱤᱧ ᱰᱟᱦᱟᱨ ᱢᱚᱛᱞᱚᱵ ᱡᱮ ᱴᱷᱟᱹᱠᱩᱨ ᱴᱷᱮᱱ ᱥᱮᱱᱚᱜ ᱜᱮ ᱢᱟᱹᱱᱢᱤᱭᱟᱜ ᱡᱚᱛᱚ ᱠᱷᱚᱱᱟᱜ ᱡᱮᱞᱮᱧ ᱰᱟᱦᱟᱨ ᱠᱟᱱᱟ᱾ ᱡᱤᱭᱚᱱ ᱨᱮᱱᱟᱜ ᱢᱩᱪᱟᱹᱫ ᱰᱟᱦᱟᱨ ᱠᱟᱱᱟ, ᱡᱮ ᱚᱱᱟ ᱠᱷᱚᱱᱟᱜ ᱡᱮᱞᱮᱧ ᱰᱟᱦᱟᱨ ᱫᱚ ᱢᱟᱹᱱᱢᱤᱭᱟᱜ ᱵᱟᱹᱱᱩᱜᱼᱟ᱾ ᱛᱟᱦᱚᱞᱮ ᱩᱱᱤ ᱴᱷᱮᱱ ᱡᱤᱣᱤ ᱥᱮᱱᱚᱜ ᱠᱟᱱᱟ, ᱦᱤᱡᱩᱜ ᱠᱟᱱᱟ, ᱥᱚᱢᱚᱭ ᱞᱟᱜᱟᱜᱼᱟ, ᱯᱮ ᱢᱟᱦᱟ ᱛᱚ ᱞᱟᱜᱟᱜᱼᱟ᱾ ᱚᱱᱟ ᱯᱮ ᱢᱟᱦᱟ ᱯᱚᱨᱮ ᱟᱨ ᱮᱭᱟᱭ ᱢᱟᱦᱟ ᱵᱷᱤᱛᱨᱤ ᱨᱮ ᱢᱟᱜᱽ ᱥᱤᱢ ᱠᱚ ᱵᱚᱸᱜᱟᱭᱟ᱾ ᱢᱟᱜᱽ ᱥᱤᱢ ᱵᱚᱸᱜᱟ ᱠᱟᱛᱮ ᱚᱸᱰᱮ ᱟᱨᱚ ᱢᱟᱹᱡᱷᱤ ᱜᱚᱰᱮᱛ ᱠᱚ ᱛᱚᱞ ᱠᱚᱣᱟ, ᱱᱟᱣᱟ ᱱᱟᱝᱞᱮ ᱥᱮ ᱢᱟᱨᱮ ᱱᱟᱝᱞᱮ᱾ ᱚᱸᱰᱮ ᱠᱚ ᱵᱚᱸᱜᱟ ᱵᱩᱨᱩᱭᱟᱠᱚ᱾ ᱵᱚᱸᱜᱟ ᱵᱩᱨᱩ ᱠᱟᱛᱮ ᱥᱟᱜᱟᱫ ᱥᱟᱹᱣᱲᱤ ᱠᱚ ᱤᱫᱤᱭᱟ᱾ ᱥᱟᱜᱟᱫ ᱥᱟᱹᱣᱲᱤ ᱢᱟᱱᱮ ᱚᱱᱮ ᱚᱸᱰᱮ ᱠᱷᱚᱱ ᱪᱤᱨᱩ ᱠᱚ, ᱢᱚᱬᱮ ᱵᱚᱡᱷᱟ ᱠᱚ ᱛᱚᱞᱟᱠᱚ᱾ ᱥᱟᱜᱟᱲ ᱜᱟᱹᱰᱤ ᱠᱚ ᱵᱮᱱᱟᱣᱟ᱾ ᱚᱱᱟ ᱥᱟᱜᱟᱲ ᱜᱟᱹᱰᱤ ᱜᱤᱫᱽᱨᱟᱹ, ᱰᱟᱺᱜᱩᱣᱟᱹ ᱜᱤᱫᱽᱨᱟᱹ ᱠᱚ ᱛᱚᱞ ᱦᱚᱪᱚ ᱠᱚᱣᱟ᱾ ᱚᱲᱟᱜ ᱥᱮᱱ ᱠᱟᱛᱮ ᱱᱟᱭᱠᱮ ᱚᱲᱟᱜ ᱠᱚ ᱫᱟᱵᱟ, ᱱᱚᱣᱟ ᱠᱚ ᱫᱟᱵᱟ, ᱚᱱᱟ ᱵᱚᱸᱜᱟ ᱵᱩᱨᱩ ᱨᱮᱱᱟᱜ ᱚᱱᱠᱟᱱ ᱦᱤᱸᱥ ᱦᱚᱸ ᱢᱮᱱᱟᱜᱼᱟ᱾ ᱛᱚ ᱱᱚᱜᱼᱚᱭ ᱥᱟᱠᱨᱟᱛ ᱥᱚᱸᱜᱮ ᱟᱵᱚᱣᱟᱜ ᱱᱟᱣᱟ ᱥᱮᱨᱢᱟ ᱨᱮᱱᱟᱜ ᱱᱚᱝᱠᱟᱱ ᱠᱟᱹᱢᱤ ᱦᱚᱨᱟ ᱦᱚᱸ᱾ ᱟᱠᱷᱟᱱ ᱨᱮᱠᱚ ᱪᱟᱞᱟᱣ ᱞᱮᱱᱟ, ᱟᱠᱷᱟᱱ ᱠᱚ ᱠᱟᱛᱮ ᱨᱩᱣᱟᱹᱲ ᱮᱱᱟ ᱠᱚ᱾ ᱟᱠᱷᱟᱱ ᱡᱟᱛᱨᱟ ᱨᱮ ᱚᱱᱠᱟ ᱛᱮᱞᱠᱩᱯᱤ ᱜᱟᱹᱭ ᱜᱷᱟᱴ, ᱛᱮᱞᱠᱩᱯᱤ ᱵᱟᱹᱨᱱᱤ ᱜᱷᱟᱴ, ᱱᱚᱝᱠᱟᱱ ᱠᱚ ᱢᱤᱫᱴᱟᱝ ᱢᱤᱫᱴᱟᱝ ᱫᱤᱥᱚᱢ ᱨᱮ ᱡᱟᱦᱟᱸ ᱨᱮ ᱚᱱᱠᱟ ᱜᱷᱟᱴ ᱵᱮᱱᱟᱣ ᱟᱠᱟᱱ ᱫᱚ᱾ ᱠᱤᱱᱛᱩ ᱢᱩᱞ ᱫᱚ ᱛᱮᱞᱠᱩᱯᱤ ᱜᱟᱹᱭ ᱜᱷᱟᱴ ᱠᱟᱱᱟ᱾ ᱱᱚᱣᱟ ᱜᱮ ᱢᱟᱨᱟᱝ ᱵᱩᱨᱩ ᱥᱮ ᱞᱤᱴᱟᱹ ᱮᱱᱦᱤᱞᱳᱜ ᱤᱱᱫᱟᱹᱱ ᱥᱤᱝ ᱢᱟᱫᱟᱱ ᱥᱤᱝ ᱞᱟᱹᱜᱤᱫ ᱮ ᱵᱮᱨᱮᱫ ᱞᱮᱫᱟ᱾ ᱧᱮᱞ ᱠᱮᱫᱟ ᱯᱮ, ᱛᱮᱦᱮᱧ ᱫᱚ ᱥᱟᱱᱛᱟᱲ ᱡᱟᱹᱛᱤ ᱠᱚᱣᱟᱜ ᱢᱩᱪᱟᱹᱫ ᱪᱟᱸᱫᱳ ᱨᱮᱱᱟᱝ 12 ᱜᱚᱴᱟᱝ ᱢᱩᱫᱽᱨᱮ ᱢᱩᱪᱟᱹᱫ ᱪᱟᱸᱫᱳ ᱢᱩᱫᱽᱨᱮ ᱡᱟᱦᱟᱸ ᱫᱚ ᱯᱩᱥ ᱵᱚᱸᱜᱟ, ᱯᱩᱥ ᱵᱚᱸᱜᱟ ᱨᱮᱱᱟᱜ ᱡᱟᱦᱟᱸ ᱥᱟᱠᱨᱟᱛ ᱠᱟᱹᱢᱤ ᱦᱚᱨᱟ, ᱪᱮᱫ ᱞᱮᱠᱟ ᱛᱮᱵᱚᱱ ᱟᱨᱛᱤᱜᱼᱟ, ᱪᱮᱫ ᱞᱮᱠᱟ ᱵᱚᱱ ᱵᱚᱸᱜᱟ ᱵᱩᱨᱩᱭᱟ, ᱟᱹᱰᱤ ᱠᱟᱛᱷᱟ ᱜᱮ ᱱᱚᱰᱮ ᱩᱴᱤ ᱩᱴᱤ ᱢᱮᱱ ᱥᱚᱫᱚᱨ ᱠᱮᱫᱟᱭ ᱵᱷᱟᱨᱚᱛ ᱡᱟᱠᱟᱛ ᱥᱟᱶᱛᱟ ᱫᱷᱚᱨᱚᱢ ᱥᱚᱝᱜᱨᱚᱦᱚ ᱵᱟᱵᱟ ᱥᱚᱢᱟᱡᱽ ᱠᱤᱥᱠᱩ᱾ ᱟᱨᱦᱚᱸ ᱱᱚᱝᱠᱟ ᱜᱮ ᱥᱟᱱᱛᱟᱲ ᱠᱚᱣᱟᱜ ᱥᱟᱱᱟᱢ ᱨᱚᱠᱚᱢᱟᱜ ᱵᱤᱱᱛᱤ ᱵᱟᱠᱷᱮᱲ ᱠᱟᱛᱷᱟ ᱥᱮ ᱥᱟᱱᱛᱟᱲ ᱠᱚᱣᱟᱜ ᱠᱷᱚᱵᱚᱨ ᱧᱟᱢ ᱞᱟᱹᱜᱤᱫ ᱥᱟᱱᱛᱟᱲ ᱴᱩᱰᱮ ᱥᱟᱶ ᱵᱚᱱ ᱛᱟᱦᱮᱱ ᱢᱟ᱾ ᱡᱚᱦᱟᱨ᱾